ᱟᱹᱜᱩ ᱠᱮᱫᱟ, ᱱᱤᱛᱚᱜ ᱚᱸᱰᱮ ᱠᱚ ᱰᱤᱞᱤᱢᱤᱴᱮᱥᱚᱱ ᱠᱮᱫᱟ, ᱰᱤᱞᱤᱢᱤᱴᱮᱥᱚᱱ ᱠᱮᱫᱟ ᱠᱚ, ᱥᱤᱫᱽᱨᱤ ᱵᱤᱫᱽᱨᱤ ᱪᱟᱵᱟ ᱠᱮᱫᱟ ᱠᱚ ᱚᱸᱰᱮ᱾ ᱢᱮᱱᱠᱷᱟᱱ ᱩᱱ ᱰᱤᱞᱤᱢᱤᱴᱮᱥᱚᱱ ᱡᱚᱠᱷᱚᱱ ᱠᱚ ᱥᱚᱝᱜᱚᱴᱷᱚᱱ ᱠᱚᱫᱚ ᱚᱠᱟ ᱨᱮᱱ ᱠᱚ ᱛᱟᱦᱮᱸ ᱠᱟᱱᱟ ᱭᱟ? ᱚᱱᱟᱛᱮ ᱚᱱᱟ ᱡᱤᱱᱤᱥ ᱤᱱᱠᱟ ᱜᱮ ᱛᱟᱦᱮᱸᱭᱮᱱᱟ᱾ ᱛᱚᱵᱮ ᱱᱤᱛᱚᱜ ᱫᱚ, ᱛᱚᱵᱮ ᱱᱤᱛᱚᱜ ᱱᱚᱣᱟ ᱫᱚ ᱡᱚᱱᱚᱢ ᱡᱚᱱᱚᱢ, ᱡᱩᱜᱽ ᱡᱩᱜᱽ, ᱟᱵᱚᱨᱮᱱ ᱯᱤᱲᱦᱤ ᱵᱚᱫᱚᱞ ᱯᱤᱲᱦᱤ ᱫᱚ ᱱᱚᱣᱟ ᱫᱚ ᱟᱵᱚ ᱫᱚ ᱜᱚᱡᱚᱜ ᱥᱮᱫ ᱵᱚᱱ ᱢᱚᱦᱰᱟᱭᱮᱱᱟ᱾ ᱟᱥᱟᱢ ᱨᱮᱱ ᱟᱹᱫᱤᱵᱟᱹᱥᱤᱧ ᱤᱫᱤ ᱠᱚᱣᱟ ᱥᱮ ᱟᱥᱟᱢ ᱨᱮᱱ ᱟᱹᱫᱤᱵᱟᱹᱥᱤᱧ ᱜᱚᱲᱚ ᱟᱠᱚᱣᱟ᱾ ᱦᱳᱭ, ᱢᱮᱱᱠᱷᱟᱱ ᱚᱱᱟ ᱜᱮᱛᱚ ᱢᱟᱭᱱᱟᱥ, ᱦᱳᱭ᱾ ᱚᱱᱟ ᱜᱮᱪᱚ ᱢᱟᱭᱱᱟᱥ, ᱱᱤᱛᱚᱜ ᱚᱱᱟ ᱜᱮᱠᱚ ᱢᱮᱱᱮᱫ ᱠᱟᱱ, ᱟᱯᱮ ᱢᱟ ᱤᱫᱤ ᱯᱮᱭᱟ, ᱛᱚᱵᱮ ᱱᱚᱰᱮ ᱫᱚ ᱟᱯᱮ ᱫᱚ ᱦᱟᱥᱟ ᱯᱟᱴᱟ ᱫᱚ ᱵᱟᱯᱮ ᱧᱟᱢᱟ᱾ ᱦᱮᱸ᱾ ᱵᱟᱠᱚ ᱟᱨ ᱠᱩᱞ ᱩᱱᱠᱩ ᱢᱟ ᱫᱟᱲᱮᱭᱟᱠᱚᱣᱟ᱾ ᱟᱠᱚ ᱠᱚ ᱦᱟᱹᱴᱤᱧ ᱜᱮᱭᱟ ᱛᱚ, ᱟᱠᱚ ᱠᱚ ᱵᱟᱨ ᱵᱷᱟᱜᱽ ᱜᱮᱭᱟ ᱩᱱᱠᱩ ᱢᱟ, ᱟᱠᱚᱣᱟᱜ ᱜᱮ ᱢᱟᱱᱮ ᱮᱠᱚᱛᱟ ᱵᱟᱹᱱᱩᱜ ᱛᱟᱠᱚᱣᱟ᱾ ᱩᱱᱤ ᱫᱚ ᱮᱱᱛᱮ ᱚᱱᱠᱟᱭ ᱫᱟᱭ ᱡᱮ ᱤᱧ ᱫᱚ ᱚᱱᱟ ᱪᱟᱥ ᱥᱟᱨᱴᱤᱯᱷᱤᱠᱮᱴ ᱛᱮᱫᱚ ᱚᱱᱟ ᱵᱟᱝ, ᱥᱟᱨᱴᱤᱯᱷᱤᱠᱮᱴ ᱦᱚᱸ ᱵᱟᱝ ᱥᱟᱹᱨᱤ ᱞᱟᱜᱟᱜᱼᱟ ᱠᱟᱛᱷᱟ ᱡᱮ ᱠᱟᱱᱟ᱾ ᱵᱟᱝ, ᱟᱨ ᱱᱚᱣᱟ ᱠᱟᱛᱷᱟ ᱫᱚ, ᱡᱟᱦᱟᱸ ᱠᱟᱛᱷᱟ ᱛᱷᱚᱲᱟ ᱜᱟᱱᱮᱢ ᱨᱚᱲ ᱠᱮᱫ, ᱚᱱᱟ ᱠᱟᱛᱷᱟ ᱫᱚ ᱤᱧ ᱦᱚᱸ ᱱᱚᱣᱟ ᱤᱫᱤ ᱜᱮ, ᱩᱱᱠᱩ ᱮᱠᱚᱴ ᱟᱠᱟᱫ ᱠᱚ, ᱩᱱᱠᱩ ᱪᱮᱛᱟᱱ ᱨᱮᱦᱚᱸ ᱟᱹᱰᱤ ᱜᱟᱱ ᱦᱚᱲ ᱠᱚ ᱢᱮᱱᱟ, ᱮᱠᱚᱴ ᱠᱟᱛᱮ ᱪᱮᱫ ᱦᱚᱸ ᱵᱟᱠᱚ ᱪᱤᱠᱟ ᱫᱟᱲᱮᱭᱟᱜ ᱠᱟᱱᱟ, ᱰᱮᱵᱷᱞᱚᱯᱢᱮᱱᱴ ᱠᱟᱹᱢᱤ ᱦᱚᱨᱟ ᱵᱟᱝ ᱠᱚ ᱪᱤᱠᱟ ᱫᱟᱲᱮᱭᱟᱜ ᱠᱟᱱᱟ, ᱵᱟᱠᱚ ᱟᱹᱜᱩ ᱫᱟᱲᱮᱭᱟᱜ ᱠᱟᱱᱟ᱾ ᱟᱹᱰᱤ ᱜᱟᱱ ᱩᱱᱠᱩ ᱦᱚᱸᱠᱚ ᱱᱤᱫᱷᱟᱹᱱ ᱠᱚᱣᱟ ᱠᱚ, ᱟᱹᱰᱤ ᱜᱟᱱ ᱠᱚ ᱚᱱᱠᱟ ᱠᱚ ᱨᱚᱲ ᱟᱹᱜᱩ ᱟᱠᱟᱫ ᱠᱚ, ᱧᱮᱞ ᱟᱹᱜᱩ ᱟᱠᱟᱱᱟ ᱠᱚ, ᱟᱵᱚ ᱱᱤᱭᱩᱡᱽ ᱟᱹᱜᱩ ᱟᱠᱟᱫ ᱜᱮᱭᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱡᱟᱦᱟᱸ ᱫᱚ ᱡᱟᱦᱟᱸ ᱞᱮᱠᱟ ᱜᱮ ᱩᱱᱠᱩ ᱫᱚ ᱱᱩᱭ CM ᱥᱮ ᱱᱩᱭ ᱥᱚᱨᱠᱟᱨ ᱟᱱᱰᱟᱨ ᱨᱮᱜᱮ ᱢᱮᱱᱟᱜ ᱠᱚᱣᱟ, ᱛᱟᱦᱮᱸ ᱠᱟᱱᱟ ᱠᱚ, ᱱᱤᱛ ᱦᱚᱸ ᱩᱱᱠᱩ ᱫᱚ ᱤᱱᱟᱹ ᱨᱮᱜᱮ ᱠᱚ ᱛᱟᱦᱮᱸᱭᱮᱱᱟ᱾ ᱤᱱᱟᱹ ᱠᱷᱟᱹᱛᱤᱨ ᱛᱮᱜᱮ ᱱᱤᱛᱚᱜ ᱟᱥᱟᱢ ᱨᱮᱱ ᱟᱹᱫᱤᱵᱟᱹᱥᱤ ᱠᱚ ᱛᱷᱚᱲᱟ ᱜᱟᱱ ᱢᱚᱡᱽ ᱦᱩᱭᱩᱜ ᱠᱷᱟᱱ ᱫᱚ ᱦᱩᱭᱩᱜᱼᱟ, ᱟᱨ ᱵᱟᱝᱠᱷᱟᱱ ᱫᱚ᱾ ᱟᱥᱟᱢ ᱠᱚ ᱫᱚᱨᱥᱚᱠ ᱠᱚ ᱥᱟᱱᱟᱢ ᱠᱚ ᱡᱚᱦᱟᱨ᱾ ᱱᱤᱛ ᱟᱨ ᱢᱤᱫ ᱢᱟᱨᱟᱝ ᱪᱟᱨᱪᱟ ᱵᱚᱱ ᱧᱮᱞᱟ, ᱟᱨ ᱱᱚᱣᱟ ᱪᱟᱨᱪᱟ ᱫᱚ ᱡᱟᱦᱟᱸ ᱫᱚ ᱪᱮᱫ ᱱᱤᱭᱟᱹ ᱪᱟᱞᱟᱣᱮᱱ ᱚᱠᱟᱴᱟᱜ ᱫᱚ ᱵᱤᱫᱷᱟᱱ ᱥᱚᱵᱷᱟ ᱤᱞᱮᱠᱥᱚᱱ ᱵᱟᱵᱚᱛ ᱨᱮ, ᱡᱟᱦᱟᱸ ᱫᱚ ᱱᱚᱰᱮ ᱟᱥᱟᱢ ᱫᱤᱥᱚᱢ ᱨᱮᱱ ᱡᱟᱦᱟᱸ ᱫᱚ ᱟᱹᱫᱤᱵᱟᱹᱥᱤ ᱠᱚ ᱡᱟᱦᱟᱸᱴᱟᱜ ᱠᱩᱠᱢᱩ ᱛᱟᱦᱮᱸ ᱠᱟᱱ ᱛᱟᱠᱚ, ᱚᱱᱟ ᱠᱩᱠᱢᱩ ᱱᱤᱛᱚᱜ ᱵᱷᱟᱹᱝᱜᱩᱲᱮᱱ ᱛᱟᱠᱚᱣᱟ ᱯᱟᱥᱮᱡ ᱞᱮᱠᱟᱜᱮ ᱵᱩᱡᱷᱟᱹᱜ ᱠᱟᱱᱟ᱾ ᱪᱮᱫᱟᱜ ᱡᱮ ᱡᱟᱦᱟᱸ ᱛᱤᱱᱟᱹᱜ ᱱᱚᱰᱮ ᱡᱷᱟᱲᱠᱷᱚᱸᱰ ᱢᱩᱠᱛᱤ ᱢᱳᱨᱪᱟ ᱨᱮ ᱥᱚᱢᱚᱨᱛᱷᱚᱱ ᱠᱚ ᱛᱟᱦᱮᱸ ᱠᱟᱱ, ᱡᱟᱦᱟᱸ ᱫᱚ ᱟᱹᱰᱤᱜᱟᱱ ᱫᱚᱞ ᱥᱚᱝᱜᱚᱴᱷᱚᱱ ᱠᱚ ᱛᱟᱦᱮᱸ ᱠᱟᱱ, ᱢᱮᱱᱠᱷᱟᱱ ᱩᱱᱠᱩ ᱦᱚᱛᱮᱛᱮ ᱟᱥᱟᱢ ᱨᱮᱱ ᱟᱹᱫᱤᱵᱟᱹᱥᱤᱭᱟᱜ ᱡᱟᱦᱟᱱᱟᱜ ᱥᱚᱨᱵᱚᱱᱟᱥ ᱦᱩᱭ ᱠᱟᱱᱟ ᱥᱮ ᱪᱮᱫ? ᱢᱮᱱᱠᱷᱟᱱ ᱱᱚᱣᱟ ᱤᱫᱤ ᱠᱟᱛᱮ ᱱᱤᱛᱚᱜ BJP ᱢᱟ ᱥᱚᱨᱠᱟᱨᱮ ᱜᱚᱴᱷᱚᱱ ᱠᱮᱫ ᱜᱮᱭᱟ ᱟᱥᱟᱢ ᱨᱮ, ᱢᱮᱱᱠᱷᱟᱱ ᱰᱚᱠᱴᱚᱨ ᱦᱤᱢᱚᱱᱛᱚ ᱵᱤᱥᱣᱟ ᱥᱚᱨᱢᱟ ᱯᱩᱱᱚᱨ ᱟᱨᱦᱚᱸ ᱩᱱᱤ ᱟᱥᱟᱢ ᱨᱮᱱ ᱡᱟᱦᱟᱸ ᱫᱚ ᱥᱤᱨᱟᱹ ᱢᱚᱱᱛᱨᱤ ᱦᱩᱭᱱᱟ᱾ ᱢᱮᱱᱠᱷᱟᱱ ᱱᱚᱣᱟ ᱤᱫᱤ ᱠᱟᱛᱮ ᱱᱤᱛᱚᱜ ᱡᱟᱦᱟᱸ ᱫᱚ ᱱᱚᱣᱟ ᱤᱫᱤ ᱠᱟᱛᱮ ᱪᱚᱨᱪᱟ, ᱡᱟᱦᱟᱸ ᱫᱚ ᱟᱥᱟᱢ ᱯᱷᱳᱠᱟᱥ ᱨᱮᱱ ᱮᱰᱤᱴᱚᱨ ᱢᱮᱱᱟᱭᱟ, ᱛᱚ ᱱᱩᱭ ᱥᱚᱸᱜᱮ ᱛᱮ ᱵᱤᱥᱮᱥ ᱪᱚᱨᱪᱟ ᱨᱮᱵᱚᱱ ᱟᱸᱡᱚᱢᱟ ᱱᱚᱣᱟ ᱠᱚ ᱤᱫᱤ ᱠᱟᱛᱮ᱾ ᱟᱫᱚ ᱟᱨ ᱜᱚᱢᱠᱮ, ᱱᱚᱰᱮ ᱡᱟᱦᱟᱸ ᱫᱚ ᱱᱤᱭᱟᱹ ᱪᱟᱞᱟᱣᱮᱱ ᱡᱟᱦᱟᱸ ᱫᱚ ᱤᱞᱮᱠᱥᱚᱱ ᱵᱚᱱ ᱧᱮᱞ ᱠᱮᱫᱟ, ᱢᱮᱱᱠᱷᱟᱱ ᱟᱹᱰᱤᱜᱟᱱ ᱡᱟᱦᱟᱸ ᱫᱚ ᱚᱱᱟᱧ ᱞᱟᱹᱭ ᱠᱮᱫ ᱞᱮᱠᱟᱜᱮ, ᱟᱫᱚ ᱚᱱᱛᱮ ᱫᱚ ᱵᱟᱹᱧ ᱤᱫᱤᱭᱮᱫᱟ, ᱢᱮᱱᱠᱷᱟᱱ ᱟᱸᱡᱚᱢ ᱠᱮᱫᱟᱢ ᱡᱚᱛᱚ ᱯᱨᱚᱥᱱᱚ ᱠᱚᱫᱚ᱾ ᱟᱫᱚ ᱱᱚᱣᱟ ᱤᱫᱤ ᱠᱟᱛᱮ ᱟᱢ ᱴᱷᱮᱱ ᱱᱚᱣᱟ ᱤᱫᱤ ᱠᱟᱛᱮ ᱵᱤᱥᱞᱮᱥᱚᱱ ᱪᱮᱫ ᱦᱩᱭ ᱠᱚᱜᱼᱟ, ᱪᱮᱫ ᱢᱮᱱᱟᱜᱼᱟ? ᱠᱟᱨᱚᱱ ᱱᱤᱛᱚᱜ ᱧᱮᱞ ᱠᱮᱫᱟ ᱵᱚᱱ ᱟᱥᱟᱢ ᱨᱮ ᱱᱤᱛᱚᱜ ᱟᱹᱫᱤᱵᱟᱹᱥᱤᱭᱟᱜ ᱡᱟᱦᱟᱸ ᱫᱚ ᱡᱚᱱᱚ ᱥᱚᱢᱚᱨᱛᱷᱚᱱ ᱱᱚᱰᱮ ᱟᱥᱟᱢ ᱥᱚᱨᱠᱟᱨ ᱡᱟᱦᱟᱸ ᱫᱚ ᱜᱚᱱᱚᱴᱷᱚᱱ ᱠᱮᱫᱟ ᱥᱮ ᱱᱚᱰᱮ ᱥᱚᱨᱠᱟᱨᱮ ᱜᱚᱴᱷᱚᱱ ᱠᱮᱫᱟ ᱥᱮ ᱱᱚᱰᱮ ᱥᱟᱯᱳᱨᱴ ᱵᱟᱭ ᱧᱟᱢ ᱞᱮᱫ ᱨᱮᱦᱚᱸᱭ ᱮᱱᱦᱚᱸᱭ ᱚᱱᱠᱟᱱᱟᱜ ᱜᱚᱴᱷᱚᱱ ᱠᱮᱫᱟᱭ, ᱢᱮᱱᱠᱷᱟᱱ ᱱᱚᱣᱟ ᱤᱫᱤ ᱠᱟᱛᱮ ᱟᱹᱫᱤᱵᱟᱹᱥᱤ ᱪᱮᱫ ᱱᱚᱰᱮᱱᱟᱜ ᱫᱚ ᱥᱚᱨᱵᱚᱱᱟᱥ ᱦᱩᱭᱩᱜ ᱠᱟᱱᱟ ᱥᱮ ᱪᱮᱫ? ᱥᱮ ᱱᱚᱣᱟ ᱟᱢ ᱥᱮᱫ ᱵᱤᱥᱞᱮᱥᱚᱱ ᱪᱮᱫ ᱛᱟᱦᱮᱸ ᱠᱚᱜᱼᱟ, ᱢᱟᱨᱰᱤ ᱜᱚᱢᱠᱮ? ᱦᱮᱸ, ᱢᱟ ᱥᱟᱱᱟᱢ ᱠᱚᱜᱮ ᱡᱚᱦᱟᱨ᱾ ᱦᱮᱸ, ᱥᱟᱹᱨᱤᱜᱮ ᱱᱚᱣᱟ ᱫᱚ ᱛᱷᱚᱲᱟ ᱫᱩᱨᱵᱷᱟᱜᱽ ᱨᱮᱭᱟᱜ ᱠᱷᱚᱵᱚᱨ ᱥᱮ ᱟᱹᱫᱤᱵᱟᱹᱥᱤ ᱠᱚ ᱞᱟᱹᱜᱤᱫ ᱛᱷᱚᱲᱟ ᱵᱟᱹᱲᱤᱡ ᱠᱷᱚᱵᱚᱨ, ᱵᱟᱹᱲᱤᱡ ᱢᱮᱥᱮᱡᱽ ᱫᱚ ᱵᱚᱞᱚᱭᱮᱱᱟ᱾ ᱮᱱᱛᱮ ᱞᱟᱦᱟ ᱫᱤᱱ ᱠᱚᱨᱮ ᱫᱚ ᱟᱥᱟᱢ ᱨᱮ, ᱟᱥᱟᱢ ᱨᱮᱱ, ᱢᱟᱱᱮ ᱟᱥᱟᱢ ᱨᱮ ᱡᱟᱦᱟᱸᱭ ᱠᱚ ᱟᱧᱪᱚᱞᱤᱠ ᱫᱚᱞ ᱦᱚᱠ ᱟᱨ ᱱᱩᱠᱩ ᱨᱟᱥᱴᱨᱤᱭᱚ ᱫᱚᱞ ᱦᱚᱠ ᱟᱥᱟᱢ ᱨᱮᱱ ᱦᱚᱲ ᱜᱮᱠᱚ ᱛᱟᱦᱮᱸ ᱠᱟᱱᱛᱮ, ᱥᱮ ᱱᱚᱰᱮ ᱵᱷᱟᱨᱚᱛᱤᱭᱚ ᱡᱚᱱᱚᱛᱟ ᱯᱟᱨᱴᱤ ᱥᱮ ᱠᱚᱝᱜᱨᱮᱥ ᱥᱮ ᱚᱠᱷᱚᱢ ᱜᱚᱱᱚ ᱯᱚᱨᱤᱥᱚᱫ ᱟᱨ ᱫᱚᱞ ᱨᱮ ᱡᱮ ᱠᱚ ᱱᱚᱰᱮ ᱠᱚ ᱢᱟᱱᱮ ᱤᱭᱟᱹ ᱠᱷᱮᱞᱳᱰᱮᱫ ᱠᱟᱱ ᱛᱟᱦᱮᱱ ᱛᱮ, ᱛᱚ ᱚᱱᱠᱟᱱᱟᱜ ᱜᱷᱚᱴᱚᱱᱟ ᱛᱚ ᱵᱟᱝ ᱧᱮᱞ ᱞᱮᱱᱟ᱾ ᱟᱨ ᱱᱤᱛᱚᱜ ᱡᱷᱟᱲᱠᱷᱚᱸᱰ ᱢᱩᱠᱛᱤ ᱢᱳᱨᱪᱟ, ᱢᱟᱱᱮ ᱡᱚᱭ ᱵᱷᱟᱨᱚᱛ ᱫᱚ ᱚᱵᱚᱥᱥᱳᱭ ᱴᱷᱤᱠ ᱜᱮ ᱛᱟᱦᱮᱸ ᱠᱟᱱᱟ, ᱢᱮᱱᱠᱷᱟᱱ ᱡᱷᱟᱲᱠᱷᱚᱸᱰ ᱢᱩᱠᱛᱤ ᱢᱳᱨᱪᱟ ᱦᱮᱡ ᱮᱱᱛᱮ ᱡᱟ ᱱᱤᱛᱚᱜ ᱟᱥᱟᱢ ᱨᱮᱱ ᱟᱹᱫᱤᱵᱟᱹᱥᱤ ᱠᱚ ᱞᱟᱹᱜᱤᱫ ᱢᱟᱱᱮ ᱢᱚᱡᱽ ᱠᱷᱚᱵᱚᱨ ᱵᱟᱝ ᱦᱩᱭᱩᱜ ᱠᱟᱱᱟ᱾ ᱤᱧ ᱯᱩᱥᱴᱟᱹᱣ ᱛᱮ ᱱᱚᱣᱟ ᱫᱚᱧ ᱧᱟᱢ ᱠᱮᱫᱟ, ᱵᱟᱰᱟᱭ ᱠᱤᱫᱟᱹᱧ᱾ ᱠᱟᱨᱚᱱ ᱛᱷᱚᱲᱟ ᱜᱟᱱᱤᱧ ᱞᱟᱹᱭ ᱤᱫᱤᱭᱟ ᱱᱟᱦᱟᱜ, ᱛᱟᱨ ᱯᱤᱪᱷᱚᱛ ᱚᱱᱟ ᱠᱚ ᱠᱟᱛᱷᱟ ᱫᱚᱯᱮ ᱟᱞᱮ ᱜᱮ ᱦᱚᱞᱟ ᱜᱟᱱ ᱞᱮ ᱚᱠᱟ ᱟᱹᱫᱤᱵᱟᱹᱥᱤ ᱴᱚᱴᱷᱟ ᱵᱟᱹᱲᱛᱤ ᱮᱞᱟᱠᱟ ᱨᱮ ᱥᱮ ᱪᱮᱫ ᱞᱮᱠᱟ ᱥᱮ ᱚᱠᱟ ᱞᱮᱠᱟ? ᱛᱟᱨ ᱢᱟᱱᱮ ᱱᱤᱛᱚᱜ ᱡᱟᱦᱟᱸ ᱩᱱᱠᱩ ᱠᱮᱱᱰᱤᱰᱮᱴ ᱠᱚ ᱮᱢᱟ ᱠᱚ ᱛᱟᱦᱮᱱ, ᱠᱮᱱᱰᱤᱰᱮᱴ ᱠᱚ ᱢᱟᱱᱮ ᱠᱚ ᱮᱢ ᱞᱮᱫ, ᱱᱩᱠᱩ ᱢᱟ ᱮᱠᱫᱚᱢ ᱵᱟᱝᱠᱚ, ᱛᱷᱚᱲᱟ ᱜᱟᱱ ᱦᱚᱸ ᱵᱟᱝᱠᱚ ᱪᱟᱞᱟᱣ ᱞᱮᱱᱟ ᱡᱮ ᱩᱱᱟᱹᱜ ᱢᱟᱱᱮ ᱠᱚᱱᱴᱮᱥᱴ ᱨᱮ ᱥᱮᱠᱮᱱᱰ ᱯᱚᱡᱤᱥᱚᱱ ᱦᱚᱸ ᱵᱟᱠᱚ, ᱦᱚᱭᱛᱳ ᱵᱟᱨᱭᱟ ᱜᱟᱱ ᱥᱮᱠᱮᱱᱰ ᱯᱚᱡᱤᱥᱚᱱ ᱨᱮᱠᱤᱱ ᱦᱮᱡ ᱮᱱᱟ ᱱᱚᱣᱟ ᱩᱫᱟᱞᱜᱩᱲᱤ BTR ᱨᱮ, ᱟᱨ ᱵᱟᱫ ᱵᱟᱹᱠᱤ ᱢᱟ ᱮᱠᱫᱚᱢ ᱟᱹᱰᱤ ᱞᱟᱛᱟᱨ ᱨᱮᱠᱚ ᱛᱟᱦᱮᱱᱟ᱾ ᱡᱟᱨ ᱠᱟᱨᱚᱱ ᱛᱮ ᱱᱤᱛᱚᱜ ᱮᱴᱟᱜ ᱮᱴᱟᱜ ᱢᱟᱱᱮ ᱡᱟᱦᱟᱸᱭ ᱫᱚ ᱚᱱᱟᱨᱮ ᱡᱚᱲᱟᱣ ᱠᱚ ᱛᱟᱦᱮᱸ ᱠᱟᱱ ᱩᱱᱠᱩ ᱠᱚ ᱞᱟᱹᱜᱤᱫ ᱮᱠᱫᱚᱢ ᱵᱟᱹᱲᱤᱡ ᱠᱷᱚᱵᱚᱨ᱾ ᱛᱟᱨ ᱢᱟᱱᱮ ᱦᱚᱞᱟ ᱢᱤᱫ ᱡᱟᱭᱜᱟ ᱨᱮᱞᱮ ᱪᱟᱞᱟᱣ ᱞᱮᱱᱟ ᱟᱞᱮ, ᱛᱚ ᱱᱩᱭ ᱦᱚᱲ ᱢᱤᱫ ᱦᱚᱲ ᱢᱤᱫᱴᱮᱡ MLA ᱟᱞᱮ ᱱᱚᱝᱠᱟᱭ ᱢᱮᱛᱟᱜ ᱞᱮᱭᱟ ᱡᱮ ᱡᱷᱟᱲᱠᱷᱚᱸᱰ, ᱟᱯᱮ ᱫᱚ ᱡᱷᱟᱲᱠᱷᱚᱸᱰ ᱨᱮᱱ ᱦᱚᱲ ᱵᱷᱳᱴ ᱯᱮ ᱮᱢᱟᱜ ᱠᱚᱣᱟ᱾ ᱟᱨ ᱡᱷᱟᱲᱠᱷᱚᱸᱰ ᱨᱟᱡᱽᱡᱚ ᱪᱮᱫ ᱚᱵᱚᱥᱛᱷᱟ ᱢᱮᱱᱟᱜᱼᱟ ᱚᱱᱟ ᱢᱟ ᱟᱯᱮ ᱯᱮ ᱵᱟᱰᱟᱭ ᱜᱮᱭᱟ, ᱧᱮᱞ ᱠᱟᱜ ᱜᱮᱭᱟ ᱯᱮ᱾ ᱟᱨ ᱟᱯᱮ ᱚᱸᱰᱮ ᱯᱮ ᱮᱢᱟᱣᱟᱫᱮᱭᱟ, ᱟᱨ ᱩᱱᱤ ᱦᱚᱲ ᱫᱚ ᱱᱚᱰᱮ ᱢᱩᱠᱷᱭᱚᱢᱚᱱᱛᱨᱤ ᱦᱩᱭᱩᱜᱼᱟ ᱥᱮ ᱪᱮᱫ? ᱱᱚᱰᱮ ᱢᱩᱠᱷᱭᱚᱢᱚᱱᱛᱨᱤ ᱫᱚ ᱱᱚᱰᱮᱱᱤᱡ ᱦᱚᱲ ᱜᱮ ᱦᱩᱭᱩᱜᱼᱟ᱾ ᱱᱚᱰᱮᱱᱤᱡ ᱦᱚᱲ ᱜᱮ ᱦᱩᱭᱩᱜᱼᱟ᱾ ᱚᱱᱟᱛᱮ ᱟᱯᱮ ᱡᱩᱫᱤ ᱡᱟᱹᱛᱤ ᱯᱮ ᱰᱮᱵᱷᱞᱚᱯᱚᱜ ᱠᱷᱟᱡ, ᱡᱟᱹᱛ ᱯᱮ ᱦᱟᱨᱟ ᱨᱟᱠᱟᱵᱚᱜ ᱠᱷᱟᱡ ᱫᱚ ᱟᱯᱮ ᱫᱚ ᱱᱚᱰᱮᱱ ᱠᱚ ᱦᱚᱲ ᱛᱩᱞᱩᱡ ᱜᱮ ᱢᱤᱞ ᱡᱩᱞ ᱛᱮ ᱟᱯᱮ ᱞᱟᱦᱟᱜ ᱦᱩᱭᱩᱜ ᱛᱟᱯᱮᱭᱟ᱾ ᱛᱟᱨ ᱯᱤᱪᱷᱚᱱ ᱨᱮ ᱟᱯᱮᱭᱟᱜ ᱡᱟᱦᱟᱱᱟᱜ ᱫᱚᱯᱮ ᱠᱟᱹᱢᱤ ᱯᱮ ᱧᱟᱢᱟ᱾ ᱟᱨ ᱩᱱᱤ ᱡᱤᱛᱟᱹᱣ ᱱᱟᱭ ᱢᱟᱱ ᱞᱤᱭᱟ ᱫᱩᱭᱴᱟ, ᱢᱟᱱᱮ ᱵᱟᱨᱭᱟ ᱯᱮᱭᱟ ᱥᱤᱴ ᱨᱮ ᱡᱤᱛᱟᱹᱣ ᱞᱮᱱ ᱠᱷᱟᱡ, ᱛᱚ ᱢᱩᱠᱷᱭᱚᱢᱚᱱᱛᱨᱤ ᱢᱟ ᱱᱚᱰᱮᱱᱤᱡ ᱜᱮ ᱦᱩᱭᱩᱜ ᱠᱟᱱᱟ᱾ ᱛᱚᱵᱮ ᱟᱯᱮ ᱫᱚ ᱚᱠᱟ ᱞᱮᱠᱟ ᱨᱟᱡᱽᱱᱤᱛᱤ ᱯᱮ ᱵᱟᱰᱟᱭ ᱠᱟᱱᱟ? ᱢᱟᱱᱮ ᱱᱚᱣᱟ ᱫᱷᱟᱨᱟᱭ ᱢᱮᱱ ᱮᱫᱟ ᱡᱮ ᱛᱤᱦᱤᱧ ᱧᱮᱞ ᱢᱮ, ᱟᱯᱮ ᱚᱱᱟ ᱜᱚᱸᱥᱟᱭᱜᱟᱸᱣ ᱥᱤᱴ ᱨᱮ, ᱚᱸᱰᱮ ᱢᱟ ᱢᱮᱠᱥᱤᱢᱟᱢ ᱥᱟᱱᱛᱟᱲ ᱦᱚᱲ ᱥᱮ ᱟᱹᱫᱤᱵᱟᱹᱥᱤ ᱦᱚᱲ ᱜᱮ ᱢᱮᱱᱟᱜ ᱠᱚᱣᱟ᱾ ᱚᱸᱰᱮ ᱛᱤᱦᱤᱧ ᱢᱟᱛᱷᱤᱭᱟᱥ ᱴᱩᱰᱩ ᱪᱟᱞᱟᱣ ᱛᱟᱭᱚᱢ ᱚᱸᱰᱮ ᱠᱷᱚᱱ ᱢᱤᱫᱴᱮᱱ ᱥᱟᱱᱛᱟᱲ ᱥᱮ ᱢᱤᱫᱴᱮᱱ ᱟᱹᱫᱤᱵᱟᱹᱥᱤ ᱠᱮᱱᱰᱤᱰᱮᱴ ᱜᱮ ᱵᱟᱯᱮ ᱠᱳᱞ ᱫᱟᱲᱮᱭᱟᱠᱚ ᱠᱟᱱ, ᱛᱤᱱᱟᱹᱜ ᱞᱟᱡᱟᱣ ᱠᱟᱛᱷᱟ ᱠᱟᱱᱟ᱾ ᱟᱨ ᱱᱚᱣᱟ ᱠᱚᱨᱮ ᱟᱯᱮ ᱠᱷᱟᱹᱞᱤ ᱟᱯᱮ ᱵᱚᱫᱱᱟᱢᱚᱜ ᱞᱟᱹᱜᱤᱫ ᱫᱚ ᱪᱮᱫᱟᱜ ᱯᱮ ᱞᱚᱴᱷᱟᱭᱮᱱᱟ? ᱱᱤᱛᱚᱜ ᱟᱯᱮ ᱫᱚ ᱰᱮᱵᱷᱞᱚᱯ ᱞᱟᱜᱟᱣ ᱯᱮ ᱠᱟᱱᱟ ᱥᱮ ᱡᱚᱱᱚᱡᱟᱛᱤᱠᱚᱨᱚᱱ ᱞᱟᱜᱟᱣ ᱯᱮ ᱠᱟᱱᱟ ᱥᱮ ᱪᱮᱫ ᱯᱮ ᱠᱷᱚᱡᱚᱜ ᱠᱟᱱᱟ? ᱚᱱᱟ ᱫᱚ ᱚᱠᱚᱭ ᱴᱷᱮᱱ ᱯᱮ ᱠᱷᱚᱡᱚᱜᱼᱟ ᱟᱯᱮ? ᱱᱤᱛᱚᱜ ᱦᱟᱥᱟ ᱯᱟᱴᱟ ᱨᱮᱭᱟᱜ ᱠᱟᱛᱷᱟ ᱠᱚ ᱢᱮᱱᱟᱜ ᱛᱟᱯᱮᱭᱟ, ᱩᱱᱱᱚᱭᱚᱱ ᱨᱮᱭᱟᱜ ᱠᱟᱛᱷᱟ ᱠᱚ ᱢᱮᱱᱟᱜᱼᱟ᱾ ᱛᱮᱦᱤᱧ ᱮᱴᱟᱜ ᱦᱚᱲ ᱫᱚ ᱵᱟᱪᱚ ᱠᱚ ᱩᱱᱱᱚᱭᱚᱱ ᱯᱮ, ᱟᱥᱟᱢ ᱨᱮᱱ ᱢᱩᱠᱠᱷᱚᱢᱚᱱᱛᱨᱤ ᱜᱮ ᱩᱱᱱᱚᱭᱚᱱ ᱥᱮ ᱟᱯᱮ ᱡᱟᱦᱟᱸᱴᱟᱜ ᱠᱟᱱ ᱚᱱᱟ ᱫᱚ ᱟᱥᱟᱢ ᱨᱮᱱ ᱢᱩᱠᱠᱷᱚᱢᱚᱱᱛᱨᱤ ᱜᱮ ᱮᱢᱟ ᱯᱮᱭᱟ᱾ ᱠᱷᱟᱹᱞᱤ ᱨᱳᱰ ᱨᱟᱥᱛᱟ ᱨᱮᱯᱮ ᱟᱱᱫᱳᱞᱚᱱᱟ, ᱪᱤᱠᱟᱹᱭ ᱯᱮ, ᱱᱚᱝᱠᱟ ᱛᱮᱫᱚ ᱟᱯᱮ ᱫᱚ ᱪᱮᱫ ᱦᱚᱸ ᱪᱮᱫ ᱵᱟᱝ ᱦᱩᱭᱩᱜ ᱛᱟᱯᱮᱭᱟ, ᱟᱨᱦᱚᱸ 100 ᱵᱚᱪᱷᱚᱨ ᱯᱮ ᱛᱟᱭᱚᱢᱚᱜᱼᱟ᱾ ᱢᱟᱱᱮ ᱵᱷᱳᱴ ᱡᱚᱠᱷᱚᱱ ᱛᱤᱭᱟᱹᱜᱚᱜᱼᱟ, ᱩᱱ ᱡᱚᱠᱷᱚᱱ ᱫᱚ ᱟᱯᱮ ᱥᱟᱱᱟᱢ ᱯᱮ ᱥᱤᱫᱽᱨᱤ ᱵᱤᱫᱽᱨᱤ ᱪᱟᱵᱟᱜᱼᱟ᱾ ᱚᱱᱠᱟᱭ ᱢᱮᱛᱟ ᱯᱮ ᱠᱟᱱᱟ, ᱵᱷᱳᱴ ᱡᱚᱠᱷᱚᱱ ᱛᱤᱭᱟᱹᱜᱚᱜᱼᱟ, ᱟᱯᱮ ᱥᱟᱱᱟᱢ ᱯᱮ ᱥᱤᱫᱽᱨᱤ ᱵᱤᱫᱽᱨᱤ ᱪᱟᱵᱟᱜᱼᱟ᱾ ᱦᱟᱹᱱᱤ ᱦᱟᱱᱛᱮ ᱪᱟᱞᱟᱜᱼᱟ, ᱱᱟᱹᱭ ᱱᱟᱛᱮ ᱪᱟᱞᱟᱜᱼᱟ᱾ ᱛᱟᱨ ᱢᱟᱱᱮ ᱟᱯᱮ ᱛᱟᱞᱟ ᱨᱮᱜᱮ ᱟᱯᱮ ᱫᱚ ᱡᱩᱢᱤᱫ ᱫᱚ ᱵᱟᱹᱱᱩᱜ ᱛᱟᱯᱮᱭᱟ᱾ ᱟᱫᱚ ᱢᱚᱡᱽ ᱠᱟᱛᱷᱟᱭ ᱢᱮᱱ ᱠᱮᱫᱟ ᱥᱮ ᱵᱟᱹᱲᱤᱡ ᱠᱟᱛᱷᱟᱭ ᱢᱮᱱ ᱠᱮᱫᱟ, ᱚᱱᱟ ᱫᱚ ᱵᱤᱥᱞᱮᱥᱚᱱ ᱦᱚᱲ ᱠᱚ ᱵᱤᱥᱞᱮᱥᱚᱱᱟ᱾ ᱤᱧ ᱫᱚ ᱢᱤᱫ ᱯᱨᱚᱠᱟᱨ ᱢᱚᱡᱽ ᱜᱤᱧ ᱢᱮᱛᱟᱣᱟᱫᱟ᱾ ᱱᱚᱣᱟ ᱠᱟᱛᱷᱟ ᱢᱟ ᱥᱟᱹᱨᱤ ᱠᱟᱛᱷᱟ ᱠᱟᱱᱟ᱾ ᱱᱤᱛᱚᱜ ᱟᱵᱚ ᱡᱚᱱᱚᱡᱟᱛᱤᱠᱚᱨᱚᱱ ᱨᱮᱭᱟᱜ ᱠᱟᱛᱷᱟ ᱢᱮᱱᱟᱜᱼᱟ, ᱦᱟᱥᱟ ᱯᱟᱴᱟ ᱨᱮᱭᱟᱜ ᱠᱟᱛᱷᱟ ᱢᱮᱱᱟᱜᱼᱟ᱾ ᱛᱚ ᱡᱚᱛᱚ ᱡᱩᱫᱤ ᱪᱷᱟᱛᱨᱚ ᱥᱚᱝᱜᱚᱴᱷᱚᱱ ᱦᱚᱸ ᱡᱩᱫᱤ ᱚᱱᱛᱮ ᱜᱮᱠᱚ ᱪᱟᱞᱟᱣ ᱠᱟᱱ ᱠᱷᱟᱡ ᱡᱟᱦᱟᱸᱭ ᱠᱚ, ᱛᱚᱵᱮ ᱱᱤᱛᱚᱜ ᱫᱚ ᱚᱠᱟ ᱞᱟᱡᱟᱣ ᱛᱮ ᱱᱤᱛᱚᱜ ᱢᱩᱠᱠᱷᱚᱢᱚᱱᱛᱨᱤ ᱴᱷᱮᱱ ᱚᱱᱟ ᱠᱚ ᱫᱟᱹᱵᱤ ᱫᱚᱠᱚ ᱫᱚᱦᱚ ᱫᱟᱲᱮᱭᱟᱜᱼᱟ? ᱵᱟᱝᱠᱚ ᱫᱚᱦᱚ ᱫᱟᱲᱮᱭᱟᱜᱼᱟ᱾ ᱛᱚ ᱡᱟᱨ ᱠᱟᱨᱚᱱ ᱛᱮ ᱱᱤᱛᱚᱜ ᱢᱩᱠᱠᱷᱚᱢᱚᱱᱛᱨᱤ ᱢᱟ ᱞᱟᱦᱟ ᱜᱮ ᱢᱮᱱ ᱠᱟᱜ, ᱤᱧ ᱡᱩᱫᱤ ᱥᱮᱠᱮᱱᱰ ᱛᱟᱭᱚᱢ ᱢᱩᱠᱠᱷᱚᱢᱚᱱᱛᱨᱤᱧ ᱦᱩᱭᱩᱜ ᱠᱷᱟᱡ, ᱤᱧ ᱢᱟᱱᱮ ᱤᱭᱩᱱᱤᱯᱷᱚᱨᱢ ᱥᱤᱵᱤᱞ ᱠᱳᱰ ᱫᱚ ᱪᱟᱹᱞᱩ ᱛᱮᱦᱚᱸᱧ ᱪᱟᱹᱞᱩᱭ ᱜᱮᱭᱟ᱾ ᱟᱨ ᱡᱟᱦᱟᱸᱭ ᱡᱩᱫᱤ ᱨᱚᱠᱷᱟᱣ ᱨᱮᱭᱟᱜ ᱦᱤᱢᱢᱚᱛ ᱢᱮᱱᱟᱜ ᱛᱟᱯᱮ ᱠᱷᱟᱱ ᱨᱚᱠᱷᱟᱣᱤᱧ ᱯᱮ᱾ ᱟᱨ ᱡᱩᱫᱤ ᱵᱟᱯᱮ ᱨᱚᱠᱷᱟᱣ ᱫᱟᱲᱮᱭᱟᱜᱼᱟ, ᱤᱧ ᱫᱚ ᱠᱤᱱᱛᱩᱧ ᱪᱟᱹᱞᱩᱭ ᱜᱮᱭᱟ᱾ ᱟᱫᱚ ᱚᱠᱚᱭ ᱦᱚᱸ ᱵᱟᱠᱚ ᱨᱚᱠᱷᱟᱣ ᱫᱟᱲᱮᱭᱟᱫᱮᱭᱟ, ᱩᱱᱤ ᱢᱟ ᱞᱟᱦᱟ ᱠᱷᱚᱱ ᱜᱮ ᱞᱟᱹᱭ ᱟᱹᱜᱩ ᱟᱠᱟᱫ᱾ ᱞᱟᱦᱟ ᱠᱷᱚᱱ ᱜᱮ ᱞᱟᱹᱭ ᱟᱹᱜᱩ ᱟᱠᱟᱫᱟ᱾ ᱟᱨ ᱚᱱᱮ PGR, VGR ᱟᱨ ᱯᱷᱚᱨᱮᱥᱴ ᱞᱮᱱᱰ ᱨᱮ ᱮᱵᱷᱤᱠᱥᱚᱱ ᱫᱚᱧ ᱪᱟᱞᱟᱣ ᱜᱮᱭᱟ᱾ ᱟᱨ ᱥᱟᱹᱨᱤᱭᱟᱜ ᱜᱮ ᱚᱱᱮ ᱟᱨᱮ ᱪᱟᱞᱟᱣ, ᱱᱤᱛᱚᱜ ᱢᱟ ᱟᱨ ᱟᱹᱫᱤᱵᱟᱹᱥᱤ ᱠᱚᱜᱮ, ᱦᱮᱸ, ᱟᱨ ᱟᱹᱫᱤᱵᱟᱹᱥᱤ ᱠᱚᱜᱮ ᱵᱟᱹᱲᱛᱤ ᱯᱷᱚᱨᱮᱥᱴ ᱞᱮᱱᱰ ᱨᱮ ᱦᱮᱱᱟᱜ ᱠᱚᱣᱟ᱾ ᱮᱵᱷᱤᱠᱥᱚᱱ ᱢᱟ ᱦᱩᱭᱩᱜ ᱜᱮᱭᱟ᱾ ᱟᱫᱚ ᱚᱠᱟ ᱡᱟᱭᱜᱟ ᱨᱮ ᱦᱩᱭᱩᱜᱼᱟ ᱵᱟᱝ ᱦᱩᱭᱩᱜᱼᱟ, ᱚᱱᱟ ᱫᱚ ᱱᱤᱛ ᱫᱷᱟᱹᱨᱤᱡ ᱛᱮ ᱵᱟᱵᱚᱱ ᱢᱮᱱ ᱫᱟᱲᱮᱭᱟᱜ ᱠᱟᱱᱟ᱾ ᱢᱮᱱᱠᱷᱟᱱ ᱡᱩᱫᱤ ᱟᱵᱚ ᱩᱱᱤ ᱥᱟᱶ, ᱵᱚᱨᱛᱚᱢᱟᱱ ᱨᱮᱱ ᱥᱚᱨᱠᱟᱨ ᱥᱟᱶ ᱢᱤᱫᱴᱮᱡ ᱦᱚᱸ ᱟᱵᱚ ᱛᱷᱚᱠ ᱨᱮᱱ ᱦᱚᱲ, ᱢᱩᱞ ᱟᱹᱫᱤᱵᱟᱹᱥᱤ ᱨᱮᱱ ᱦᱚᱲ ᱚᱱᱟ ᱤᱭᱟᱹ ᱨᱮ ᱵᱟᱹᱱᱩᱜ ᱠᱚᱣᱟ, ᱮᱥᱮᱢᱵᱞᱤ ᱨᱮ ᱵᱟᱹᱱᱩᱜ ᱠᱚᱣᱟ᱾ ᱮᱥᱮᱢᱵᱞᱤ ᱨᱮ ᱵᱟᱹᱱᱩᱜ ᱠᱚᱣᱟ, ᱦᱮᱸ᱾ ᱪᱤᱠᱟᱭ ᱛᱟᱵᱚᱱᱟ? ᱱᱚᱜᱼᱚ ᱱᱟ ᱠᱟᱱ ᱜᱮᱭᱟ, ᱢᱟᱱᱮ ᱢᱩᱥᱠᱤᱞᱟᱜ ᱠᱟᱛᱷᱟ ᱫᱚ᱾ ᱟᱫᱚ ᱢᱟᱨᱰᱤ ᱜᱚᱢᱠᱮ, ᱱᱚᱣᱟ ᱠᱚ ᱠᱟᱛᱷᱟ ᱡᱟᱦᱟᱸᱢ ᱞᱟᱹᱭᱮᱫ ᱠᱟᱱ ᱫᱚ, ᱠᱟᱛᱷᱟ ᱫᱚ ᱟᱹᱰᱤ ᱜᱩᱨᱩᱛᱛᱚᱯᱩᱨᱱᱚ ᱠᱟᱛᱷᱟ ᱠᱟᱱᱟ᱾ ᱪᱮᱫᱟᱜ ᱡᱮ ᱟᱥᱟᱢ ᱫᱤᱥᱚᱢ ᱨᱮᱱ ᱦᱚᱲ ᱞᱟᱹᱜᱤᱫ ᱛᱮ ᱢᱚᱦᱟ ᱥᱚᱨᱵᱚᱱᱟᱥ ᱫᱚ ᱦᱩᱭ ᱠᱟᱱᱟ ᱞᱮᱠᱟᱜᱮ ᱟᱴᱠᱟᱨᱚᱜ ᱠᱟᱱᱟ᱾ ᱪᱮᱫᱟᱜ ᱡᱮ ᱛᱤᱦᱤᱧ ᱡᱚᱛᱚ ᱠᱷᱚᱱ ᱵᱚᱱ ᱧᱮᱞ ᱞᱮᱠᱷᱟᱱ, ᱟᱨ ᱟᱹᱫᱤᱵᱟᱹᱥᱤᱭᱟᱜ ᱡᱚᱱᱚᱥᱚᱝᱠᱷᱟ ᱡᱟᱦᱟᱸ ᱫᱚ ᱜᱚᱸᱥᱟᱭᱜᱟᱸᱣ ᱥᱚᱢᱚᱥᱴᱤ ᱨᱮ ᱛᱟᱦᱮᱸ ᱠᱟᱱᱟ, ᱢᱮᱱᱠᱷᱟᱱ ᱚᱱᱟ ᱥᱚᱢᱚᱥᱴᱤ ᱦᱚᱸᱠᱚ ᱵᱟᱨ ᱦᱟᱹᱴᱤᱧ ᱠᱮᱫᱟ᱾ ᱢᱤᱫ ᱦᱟᱹᱴᱤᱧ ᱛᱟᱦᱮᱸ ᱠᱟᱱᱟ, ᱵᱟᱨ ᱦᱟᱹᱴᱤᱧ ᱠᱮᱫᱟ ᱠᱚ, ᱚᱸᱰᱮ ᱠᱚ ᱪᱷᱮᱫᱮᱨ ᱵᱮᱫᱮᱨ ᱠᱮᱫ ᱠᱚᱣᱟ᱾ ᱮᱱ ᱛᱮᱦᱚᱸ ᱚᱸᱰᱮᱱ ᱠᱚ ᱞᱤᱰᱟᱨ ᱡᱟᱦᱟᱸ ᱛᱤᱱᱟᱹᱜ ᱢᱮᱱᱟᱜ ᱠᱚᱣᱟ, ᱢᱚᱡᱽ ᱢᱚᱡᱽ ᱡᱟᱦᱟᱸ ᱜᱚᱢᱠᱮ ᱠᱚ ᱢᱮᱱᱟᱜ ᱠᱚᱣᱟ, ᱩᱱᱠᱩ ᱦᱚᱸᱠᱚ ᱵᱟᱨ ᱵᱷᱟᱜᱽ ᱪᱟᱵᱟᱭᱮᱱᱟ, ᱦᱟᱹᱴᱤᱧ ᱪᱟᱵᱟᱭᱮᱱᱟ ᱠᱚ᱾ ᱢᱮᱱᱠᱷᱟᱱ ᱩᱱᱠᱩ ᱡᱟᱦᱟᱸ ᱛᱤᱱᱟᱹᱜ ᱠᱚ ᱠᱩᱨᱩᱢᱩᱴᱩ ᱞᱮᱫ, ᱢᱮᱱᱠᱷᱟᱱ ᱚᱸᱰᱮ ᱠᱷᱚᱱ ᱡᱟᱦᱟᱸ ᱫᱚ ᱟᱹᱫᱤᱵᱟᱹᱥᱤ ᱥᱚᱢᱚᱨᱛᱷᱤᱛ ᱠᱮᱱᱰᱤᱰᱮᱴ ᱠᱤᱱᱛᱩ ᱵᱟᱭ ᱡᱤᱛᱠᱟᱹᱨ ᱞᱮᱱᱟ᱾ ᱡᱟᱦᱟᱸ ᱫᱚ ᱚᱸᱰᱮ ᱫᱚ ᱚᱠᱚᱭ ᱠᱚ ᱵᱤᱨᱳᱫᱷ ᱠᱟᱫᱮ ᱛᱟᱦᱮᱸᱫ, ᱩᱱᱤᱜᱮ ᱡᱤᱛᱠᱟᱹᱨ ᱪᱟᱞᱟᱣ ᱮᱱᱟ᱾ ᱮᱸᱰᱮᱠᱷᱟᱱ ᱱᱩᱭ ᱠᱟᱛᱷᱟ ᱢᱮᱱᱮᱫ ᱠᱟᱱ, ᱱᱤᱛᱚᱜᱟᱜ ᱱᱩᱠᱩᱣᱟᱜ ᱚᱠᱟᱴᱟᱜ ᱫᱚ ᱵᱨᱤᱦᱚᱛᱛᱚ ᱟᱹᱫᱤᱵᱟᱹᱥᱤ ᱥᱚᱢᱚᱥᱥᱟ ᱥᱚᱢᱟᱫᱷᱟᱱ ᱨᱮᱭᱟᱜ ᱮᱡᱮᱱᱰᱟ ᱱᱩᱠᱩ ᱠᱚ ᱤᱫᱤ ᱫᱟᱲᱮᱭᱟᱜᱼᱟ, ᱱᱩᱠᱩ ᱪᱮᱫ ᱞᱮᱠᱟ ᱛᱮᱠᱚ ᱤᱫᱤᱭᱟ? ᱛᱚ ᱟᱛᱳ ᱦᱚᱲ ᱱᱤᱛᱚᱜ ᱚᱠᱟ ᱞᱮᱠᱟ ᱩᱱᱠᱩ ᱠᱟᱨᱚᱱ ᱛᱮ ᱟᱛᱳ ᱦᱚᱲ ᱦᱚᱸᱠᱚ ᱮᱲᱮ ᱪᱟᱵᱟᱭᱮᱱᱟ, ᱵᱚᱧᱪᱤᱛ ᱱᱟᱠᱚ᱾ ᱡᱟᱦᱟᱸ ᱛᱤᱱᱟᱹᱜ ᱱᱚᱰᱮ ᱥᱚᱨᱠᱟᱨᱟᱜ ᱰᱮᱵᱷᱞᱚᱯᱢᱮᱱᱴ ᱠᱷᱮᱛᱨᱚ ᱨᱮ ᱟᱢ ᱡᱩᱫᱤᱢ ᱠᱷᱚᱡᱚᱜ ᱠᱷᱟᱱ, ᱵᱞᱚᱠ ᱨᱮᱢ ᱪᱟᱞᱟᱜᱼᱟ, ᱯᱨᱟᱭᱢᱟᱨᱤ ᱚᱯᱷᱤᱥ ᱨᱮ, ᱰᱤᱥᱴᱨᱤᱠ ᱚᱯᱷᱤᱥ ᱨᱮᱢ ᱪᱟᱞᱟᱜᱼᱟ, ᱥᱮ ᱮᱥᱮᱢᱵᱞᱤ ᱨᱮᱢ ᱪᱟᱞᱟᱜᱼᱟ, ᱥᱮ ᱥᱤᱮᱢ ᱴᱷᱮᱱ ᱮᱢ ᱪᱟᱞᱟᱜᱼᱟ, ᱢᱮᱱᱠᱷᱟᱱ ᱛᱤᱦᱤᱧ ᱚᱠᱟ ᱞᱟᱡᱟᱣ ᱛᱮ ᱱᱩᱠᱩ ᱠᱚ ᱱᱮᱛᱟ ᱚᱸᱰᱮ ᱠᱚ ᱥᱚᱫᱚᱨᱟ? ᱴᱷᱤᱠ ᱠᱟᱛᱷᱟ ᱜᱮᱢ ᱢᱮᱱᱫᱟ, ᱢᱮᱱᱠᱷᱟᱱ ᱟᱫᱚ ᱱᱤᱛᱚᱜ ᱤᱞᱮᱠᱥᱚᱱ ᱫᱚ ᱠᱤᱱᱛᱩ ᱡᱟᱦᱟᱸ ᱫᱚ ᱱᱚᱰᱮ ᱠᱷᱚᱱ ᱦᱚᱸ ᱦᱮᱢᱚᱱᱛᱚ ᱵᱤᱥᱣᱚ ᱥᱚᱨᱢᱟ ᱡᱷᱟᱲᱠᱷᱚᱸᱰ ᱤᱞᱮᱠᱥᱚᱱ ᱨᱮ ᱪᱟᱞᱟᱣ ᱜᱮᱭᱟᱭ, ᱟᱨ ᱩᱱᱤ ᱦᱚᱸ ᱦᱮᱢᱚᱱᱛᱚ ᱥᱚᱨᱮᱱ ᱦᱚᱸ ᱱᱚᱰᱮ ᱦᱮᱡ ᱜᱮᱭᱟ, ᱢᱮᱱᱠᱷᱟᱱ ᱟᱹᱠᱤᱱ ᱛᱟᱞᱟᱨᱮ ᱢᱤᱫᱴᱮᱱ ᱚᱫᱞᱟ ᱵᱚᱫᱞᱟ ᱥᱮ ᱟᱹᱠᱤᱱ ᱛᱟᱞᱟᱨᱮ ᱢᱤᱫᱴᱮᱱ ᱱᱚᱣᱟ ᱛᱟᱦᱮᱸ ᱠᱟᱱ ᱡᱮ ᱟᱢ ᱱᱚᱰᱮᱢ ᱦᱮᱡ ᱞᱮᱱᱟ ᱵᱷᱳᱴ ᱵᱟᱹᱲᱤᱡ, ᱤᱧ ᱦᱚᱸᱧ ᱪᱟᱞᱟᱜᱼᱟ ᱵᱷᱳᱴ ᱵᱟᱹᱲᱤᱡ, ᱢᱮᱱᱠᱷᱟᱱ ᱵᱷᱳᱴ ᱵᱟᱹᱲᱤᱡ ᱠᱟᱛᱷᱟ ᱠᱟᱱᱟ᱾ ᱢᱮᱱᱠᱷᱟᱱ ᱱᱚᱰᱮ ᱡᱮ ᱟᱨᱦᱚᱸ ᱱᱤᱛᱚᱜ ᱵᱤᱡᱮᱯᱤ ᱥᱚᱨᱠᱟᱨ ᱨᱮ ᱡᱤᱛᱠᱟᱹᱨ ᱮᱱ ᱛᱟᱭᱚᱢ ᱟᱵᱚᱣᱟᱜ ᱡᱮ ᱟᱹᱫᱤᱵᱟᱹᱥᱤ ᱱᱚᱣᱟ ᱥᱚᱨᱵᱚᱱᱟᱥ ᱦᱩᱭᱩᱜᱼᱟ, ᱱᱚᱣᱟ ᱫᱚ ᱛᱟᱦᱚᱞᱮ ᱮᱸᱰᱮᱠᱷᱟᱱ ᱱᱚᱰᱮ ᱠᱷᱚᱱ ᱡᱟᱦᱟᱸᱭ ᱦᱟᱸᱰᱮᱭ ᱪᱟᱞᱟᱣ ᱞᱮᱱ, ᱡᱟᱦᱟᱸ ᱫᱚ ᱡᱷᱟᱲᱠᱷᱚᱸᱰ ᱨᱮ ᱪᱟᱞᱟᱣ ᱮᱱᱛᱮ, ᱡᱷᱟᱲᱠᱷᱚᱸᱰ ᱨᱮ ᱪᱟᱞᱟᱣ ᱠᱟᱛᱮᱫ ᱚᱸᱰᱮ ᱥᱤᱮᱢ ᱡᱟᱦᱟᱸ ᱫᱚ ᱦᱮᱢᱚᱱᱛᱚ ᱥᱚᱨᱮᱱᱮ ᱦᱩᱭᱮᱱ ᱜᱮᱭᱟ, ᱛᱚ ᱩᱱᱤ ᱦᱚᱸ ᱚᱱᱠᱟᱱᱟᱜ ᱚᱸᱰᱮᱱ ᱠᱚ ᱡᱟᱦᱟᱸᱭ ᱥᱚᱢᱚᱨᱛᱷᱤᱛ ᱠᱚ ᱛᱟᱦᱮᱸ ᱠᱟᱱᱟ ᱦᱮᱢᱚᱱᱛᱚ ᱵᱤᱥᱣᱚ ᱥᱚᱨᱢᱟ ᱨᱮᱱ, ᱛᱚ ᱚᱸᱰᱮ ᱦᱚᱸ ᱥᱚᱨᱵᱚᱱᱟᱥ ᱦᱩᱭᱮᱱ ᱛᱟᱠᱚᱣᱟ ᱥᱮ ᱪᱮᱫ? ᱱᱚᱣᱟ ᱤᱫᱤ ᱠᱟᱛᱮ ᱟᱨ ᱪᱮᱫ ᱮᱢ ᱢᱮᱱ ᱠᱮᱭᱟ? ᱱᱚᱣᱟ ᱠᱟᱛᱷᱟ ᱴᱷᱤᱠᱮᱢ ᱢᱮᱱᱫᱟ᱾ ᱞᱟᱦᱟ ᱫᱤᱱ ᱨᱮ ᱤᱧᱤᱧ ᱢᱮᱱ ᱞᱮᱫ ᱜᱮᱭᱟ, ᱱᱩᱠᱤᱱ ᱫᱚ ᱜᱚᱲᱚᱢᱮᱭᱟ ᱠᱟᱱᱟ ᱠᱤᱱ, ᱦᱚᱭᱛᱚ ᱱᱩᱭ ᱱᱚᱰᱮ ᱠᱷᱚᱱ ᱪᱟᱞᱟᱣ ᱠᱟᱛᱮ ᱦᱤᱱᱫᱩ ᱢᱩᱥᱞᱤᱢ, ᱦᱤᱱᱫᱩ ᱢᱩᱥᱞᱤᱢ ᱠᱮᱫᱟᱭ᱾ ᱚᱸᱰᱮᱱ ᱠᱚ ᱨᱟᱭᱛᱤ ᱠᱚᱫᱚ ᱢᱩᱨᱩᱠ ᱛᱮ ᱡᱷᱟᱲᱠᱷᱚᱸᱰ ᱢᱩᱠᱛᱤ ᱢᱳᱨᱪᱟ ᱠᱚ ᱵᱷᱳᱴ ᱟᱫᱮᱭᱟ᱾ ᱚᱱᱟᱛᱮ ᱞᱟᱦᱟ ᱫᱤᱱ ᱨᱮ ᱡᱟᱦᱟᱸ ᱩᱱᱤᱭᱟᱜ ᱮᱥᱮᱢᱵᱞᱤ ᱨᱮᱭᱟᱜ ᱱᱟᱢᱵᱟᱨ ᱛᱟᱦᱮᱸ ᱠᱟᱱ, ᱚᱱᱟ ᱠᱷᱚᱱ ᱡᱟᱹᱥᱛᱤ ᱱᱟᱢᱵᱟᱨ ᱧᱟᱢ ᱠᱮᱫᱟ ᱡᱷᱟᱲᱠᱷᱚᱸᱰ ᱢᱩᱠᱛᱤ ᱢᱳᱨᱪᱟ᱾ ᱟᱨ ᱱᱤᱭᱟᱹ ᱵᱟᱨ ᱦᱮᱢᱚᱱᱛ ᱥᱚᱨᱮᱱ ᱱᱚᱰᱮ ᱦᱮᱡ ᱞᱮᱱᱟ, ᱱᱚᱣᱟ ᱠᱟᱛᱷᱟ ᱴᱷᱤᱠ ᱜᱮ᱾ ᱞᱟᱦᱟᱨᱮ, ᱞᱟᱦᱟ ᱫᱤᱱ ᱠᱚᱨᱮ ᱵᱚᱱ ᱢᱮᱱ ᱞᱮᱫ ᱜᱮᱭᱟ, ᱚᱠᱚᱭ ᱵᱟᱰᱟᱭ, ᱩᱱᱤ ᱱᱚᱰᱮ ᱦᱮᱡ ᱠᱟᱛᱮ ᱡᱤᱛᱟᱹᱣ ᱞᱟᱹᱜᱤᱫ ᱫᱚ ᱯᱟᱥᱮᱡ ᱵᱟᱭ ᱦᱮᱡ ᱠᱟᱱᱟ, ᱚᱠᱚᱭᱟᱜ ᱵᱷᱳᱴ ᱠᱟᱴᱟᱣ ᱞᱟᱹᱜᱤᱫ ᱪᱚᱭ ᱦᱮᱡ ᱠᱟᱱᱟ᱾ ᱪᱮᱫᱟᱜ ᱥᱮ ᱛᱷᱚᱲᱟ ᱜᱟᱱ ᱚᱱᱩᱢᱟᱱ ᱫᱚ ᱦᱩᱭᱩᱜ ᱠᱟᱱᱟ᱾ ᱚᱱᱩᱢᱟᱱ ᱦᱩᱭᱩᱜ ᱠᱟᱱᱟ, ᱢᱤᱫ ᱵᱟᱨ ᱩᱱᱠᱩ ᱨᱮᱱ ᱱᱮᱛᱟ ᱠᱚ ᱛᱩᱞᱩᱡ ᱦᱚᱸ ᱢᱟᱱᱮ ᱯᱚᱨᱟᱢᱚᱨᱥᱚ ᱢᱩᱞᱚᱠ ᱜᱟᱞᱢᱟᱨᱟᱣ ᱦᱩᱭ ᱞᱮᱱᱟ᱾ ᱦᱮᱸ, ᱯᱚᱨᱟᱢᱚᱨᱥᱚ ᱢᱩᱞᱚᱠ ᱜᱟᱞᱢᱟᱨᱟᱣ ᱦᱩᱭ ᱞᱮᱱᱟ, ᱟᱨ ᱱᱚᱰᱮ ᱦᱚᱸ ᱮᱠᱴᱤᱵᱷᱤᱴᱤ ᱦᱚᱸ ᱩᱱᱠᱩᱣᱟᱜ ᱦᱚᱸ ᱧᱮᱞ ᱮᱱ ᱛᱟᱠᱚ ᱜᱮᱭᱟ᱾ ᱡᱮ ᱡᱤᱛᱟᱹᱣ ᱞᱟᱹᱜᱤᱫ ᱮ ᱠᱷᱮᱞᱳᱰ ᱞᱮᱠᱷᱟᱱ ᱦᱚᱱᱟᱝ, ᱛᱚ ᱚᱸᱰᱮ ᱚᱠᱚᱭᱴᱟᱜ ᱨᱟᱡᱽᱱᱤᱛᱤ ᱫᱚᱞ ᱥᱟᱶ ᱩᱱᱠᱩ ᱥᱮ ᱵᱤᱨᱳᱫᱷᱤ ᱨᱟᱡᱽᱱᱤᱛᱤ ᱫᱚᱞ ᱠᱚ ᱛᱩᱞᱩᱡ ᱩᱱᱠᱩ ᱤᱭᱟᱹ ᱠᱮᱭᱟ ᱠᱚ, ᱢᱟᱱᱮ ᱥᱤᱴ ᱥᱮᱭᱟᱨᱤᱝ ᱠᱮᱭᱟ ᱠᱚ᱾ ᱢᱮᱱᱠᱷᱟᱱ ᱥᱤᱴ ᱥᱮᱭᱟᱨᱤᱝ ᱦᱚᱸ ᱵᱟᱠᱚ ᱥᱤᱴ ᱥᱮᱭᱟᱨᱤᱝ ᱮᱫᱟ᱾ ᱠᱮᱱᱫᱨᱚ ᱨᱮᱫᱚ ᱩᱱᱠᱩ ᱡᱚᱛᱚ ᱦᱟᱱᱛᱮ ᱫᱚ ᱮᱞᱟᱭᱮᱱᱥ ᱨᱮᱜᱮ ᱢᱮᱱᱟᱜ ᱠᱚᱣᱟ, ᱢᱮᱱᱠᱷᱟᱱ ᱥᱴᱮᱴ ᱨᱮᱫᱚ ᱩᱱᱠᱩ ᱫᱚ ᱮᱞᱟᱭᱮᱱᱥ ᱫᱚ ᱵᱟᱹᱱᱩᱜ ᱠᱚᱣᱟ, ᱟᱯᱟᱱ ᱟᱹᱯᱤᱱ ᱠᱚ ᱠᱷᱮᱞᱟ ᱜᱮᱭᱟ᱾ ᱛᱚᱵᱮ ᱱᱚᱰᱮ ᱧᱮᱞ ᱮᱱᱟ, ᱞᱟᱦᱟ ᱫᱤᱱ ᱠᱚᱨᱮ ᱡᱟᱦᱟᱸ ᱡᱮ ᱵᱷᱟᱨᱚᱛᱤᱭᱚ ᱡᱚᱱᱚᱛᱟ ᱯᱟᱨᱴᱤ ᱠᱚᱢ ᱥᱤᱴ ᱮ ᱧᱟᱢᱮᱫ ᱠᱟᱱ ᱛᱟᱦᱮᱱᱟ, ᱢᱮᱱᱠᱷᱟᱱ ᱦᱮᱢᱚᱱᱛ ᱥᱚᱨᱮᱱ ᱦᱮᱡ ᱠᱟᱛᱮ ᱵᱷᱟᱨᱚᱛᱤᱭᱚ ᱡᱚᱱᱚᱛᱟ ᱯᱟᱨᱴᱤ ᱟᱨᱦᱚᱸ ᱠᱩᱥᱤ, ᱢᱟᱱᱮ 100, ᱢᱟᱱᱮ ᱵᱟᱹᱲᱛᱤ ᱠᱷᱚᱱ ᱵᱟᱹᱲᱛᱤ ᱥᱤᱴ ᱧᱟᱢ ᱠᱮᱫᱟ᱾ ᱦᱮᱸ, ᱧᱟᱢ ᱠᱮᱫᱟ, ᱦᱮᱸ᱾ ᱦᱮᱸ, ᱠᱷᱚᱱ ᱪᱮᱛᱟᱱ ᱥᱤᱴ ᱮ ᱧᱟᱢ ᱠᱮᱫᱟ᱾ ᱛᱚ ᱴᱳᱴᱟᱞ ᱛᱮ ᱢᱟᱱᱮ NDA 102ᱴᱤ, ᱢᱟᱱᱮ 102 ᱥᱤᱴ ᱮ ᱧᱟᱢ ᱠᱮᱫᱟ᱾ ᱛᱚᱵᱮ ᱚᱱᱮ ᱞᱟᱦᱟ ᱫᱤᱱ ᱠᱚᱨᱮ ᱛᱷᱚᱲᱟ ᱵᱚᱱ ᱪᱚᱨᱪᱟ ᱵᱟᱲᱟ ᱞᱮᱫ, ᱛᱚ ᱚᱱᱟ ᱞᱮᱠᱟ ᱜᱮ ᱦᱩᱭᱱᱟ᱾ ᱚᱱᱟ ᱞᱮᱠᱟ ᱜᱮ ᱦᱩᱭᱱᱟ, ᱦᱮᱸ᱾ ᱦᱳᱭ, ᱟᱨ ᱟᱵᱚ ᱦᱚᱲ ᱫᱚ ᱱᱚᱣᱟ ᱠᱚ ᱠᱷᱮᱞᱳᱰ ᱫᱚ ᱟᱞᱟᱝ ᱫᱚ ᱟᱥᱟᱢ ᱯᱷᱳᱠᱟᱥ ᱠᱷᱚᱱ ᱱᱚᱣᱟ ᱞᱟᱦᱟ ᱨᱮᱞᱟᱝ ᱪᱚᱨᱪᱟ ᱞᱮᱫ ᱜᱮᱭᱟ, ᱟᱭᱰᱤᱭᱟ ᱞᱮᱫᱟ, ᱚᱱᱩᱢᱟᱱ ᱵᱟᱲᱟ ᱞᱮᱱ ᱜᱮᱭᱟ᱾ ᱟᱫᱚ ᱮᱴᱟᱜ ᱦᱚᱲ ᱠᱚ ᱦᱩᱫᱤᱥ ᱞᱮᱫᱟ, ᱵᱟᱠᱚ ᱦᱩᱫᱤᱥ ᱞᱮᱫᱟ, ᱦᱩᱸᱥᱤᱭᱟᱹᱨ ᱞᱮᱱᱟ ᱠᱚ, ᱵᱟᱠᱚ ᱦᱩᱸᱥᱤᱭᱟᱹᱨ ᱞᱮᱱᱟ, ᱚᱱᱟ ᱫᱚ ᱟᱠᱚᱣᱟᱜ ᱠᱟᱛᱷᱟ ᱠᱟᱱᱟ᱾ ᱪᱮᱫ ᱞᱮᱠᱟ ᱠᱟᱱᱟ, ᱢᱮᱱᱠᱷᱟᱱ ᱡᱟᱦᱟᱸᱴᱟᱜ ᱟᱞᱮᱨᱮᱱ MLA ᱢᱮᱛᱟᱜ ᱞᱮ, ᱢᱤᱫ ᱯᱨᱚᱠᱟᱨ ᱫᱚ ᱢᱚᱡᱽ ᱠᱟᱛᱷᱟ ᱜᱮ ᱢᱮᱛᱟᱜ ᱞᱮᱭᱟ᱾ ᱤᱧᱟᱹᱜ ᱢᱮᱱ ᱥᱮᱫ ᱞᱮᱠᱟ ᱛᱮᱫᱚ ᱢᱚᱡᱽ ᱠᱟᱛᱷᱟ ᱜᱮ ᱢᱮᱛᱟᱜ, ᱥᱤᱨᱟᱢᱯᱩᱨ ᱨᱮᱭᱟᱜ ᱠᱟᱛᱷᱟ ᱵᱟᱨ ᱵᱟᱨ ᱮ ᱟᱹᱜᱩ ᱠᱮᱫᱟ᱾ ᱟᱨ ᱥᱤᱨᱟᱢᱯᱩᱨ ᱨᱮᱭᱟᱜ ᱠᱟᱛᱷᱟ ᱵᱟᱨ ᱵᱟᱨ ᱮ ᱟᱹᱜᱩ ᱠᱮᱫᱟ, ᱱᱤᱛᱚᱜ ᱚᱸᱰᱮ ᱠᱚ ᱰᱤᱞᱤᱢᱤᱴᱮᱥᱚᱱ ᱠᱮᱫᱟ, ᱰᱤᱞᱤᱢᱤᱴᱮᱥᱚᱱ ᱠᱮᱫᱟ ᱠᱚ, ᱥᱤᱫᱽᱨᱤ ᱵᱤᱫᱽᱨᱤ ᱪᱟᱵᱟ ᱠᱮᱫᱟ ᱠᱚ ᱚᱸᱰᱮ᱾ ᱢᱮᱱᱠᱷᱟᱱ ᱩᱱ ᱰᱤᱞᱤᱢᱤᱴᱮᱥᱚᱱ ᱡᱚᱠᱷᱚᱱ ᱠᱚ ᱥᱚᱝᱜᱚᱴᱷᱚᱱ ᱠᱚᱫᱚ ᱚᱠᱟ ᱨᱮᱠᱚ ᱛᱟᱦᱮᱸ ᱠᱟᱱᱟ ᱭᱟ? ᱚᱠᱟ ᱨᱮᱠᱚ ᱛᱟᱦᱮᱸ ᱫᱟᱲᱮᱭᱟᱫᱟ? ᱟᱨ ᱟᱵᱚᱨᱮᱱ ᱡᱟᱦᱟᱸᱭ ᱫᱚ ᱢᱟᱱᱮ ᱞᱟᱦᱟ ᱠᱷᱚᱱ ᱜᱮ ᱡᱟᱦᱟᱸᱭ ᱫᱚ ᱮᱠᱚᱨᱰ ᱦᱩᱭᱱᱟ, ᱮᱠᱚᱨᱰ ᱞᱮᱠᱟᱛᱮ ᱩᱱᱠᱩᱣᱟᱜ ᱦᱚᱸ ᱢᱩᱠᱷᱭᱚᱢᱚᱱᱛᱨᱤ ᱛᱩᱞᱩᱡ ᱩᱱᱠᱩᱣᱟᱜ ᱦᱚᱸ ᱠᱞᱚᱥ ᱫᱚ ᱢᱮᱱᱟᱜ ᱛᱟᱠᱚ ᱜᱮᱭᱟ᱾ ᱩᱱ ᱦᱚᱪᱚ ᱠᱚ ᱟᱨᱚᱡ ᱫᱟᱲᱮ ᱠᱮ, ᱵᱟᱝ, ᱱᱚᱣᱟ ᱫᱚ ᱛᱷᱚᱲᱟ ᱜᱟᱱ ᱟᱞᱮ ᱫᱚ ᱢᱟᱱᱮ ᱤᱭᱟᱹ ᱢᱮ, ᱫᱟᱭᱟ ᱟᱞᱮ ᱢᱮ, ᱢᱤᱫᱴᱮᱡ ᱜᱟᱱ ᱥᱤᱴ ᱫᱚ, 126 ᱜᱚᱴᱟᱝ ᱥᱤᱴ ᱵᱷᱤᱛᱨᱤ ᱨᱮ ᱢᱤᱫᱴᱮᱡ ᱥᱤᱴ ᱫᱚ ᱟᱞᱮ ᱫᱟᱭᱟ ᱠᱟᱛᱮ ᱟᱲᱟᱜ ᱟᱞᱮ ᱢᱮ᱾ ᱚᱱᱟ ᱦᱚᱸ ᱩᱱᱠᱩ ᱠᱚ ᱪᱮᱫ ᱠᱮᱫᱟ ᱚᱸᱰᱮ᱾ ᱢᱮᱱᱠᱷᱟᱱ ᱚᱱᱟ ᱦᱚᱸ ᱦᱩᱭ ᱞᱮᱱᱟ, ᱪᱮᱫ ᱦᱚᱸ ᱵᱟᱝ ᱦᱩᱭ ᱞᱮᱱᱟ᱾ ᱟᱨ ᱩᱱ ᱡᱚᱠᱷᱮᱡ ᱛᱷᱚᱲᱟ ᱵᱟᱰᱟᱭ ᱵᱟᱲᱟ ᱞᱮᱱᱟ, ᱟᱫᱚᱢ ᱫᱚᱠᱚ UPPL ᱮᱱᱟ, ᱟᱫᱚᱢ ᱫᱚᱠᱚ BPF ᱮᱱᱟ, ᱟᱫᱚᱢ ᱫᱚᱠᱚ ᱚᱠᱟ ᱞᱮᱠᱟᱭᱮᱱᱟ, ᱚᱱᱟᱛᱮ ᱚᱱᱟ ᱡᱤᱱᱤᱥ ᱚᱱᱠᱟ ᱜᱮ ᱛᱟᱦᱮᱸᱭᱮᱱᱟ᱾ ᱛᱚᱵᱮ ᱱᱤᱛᱚᱜ ᱫᱚ ᱛᱚᱵᱮ ᱱᱤᱛᱚᱜ ᱱᱚᱣᱟ ᱫᱚ ᱡᱚᱱᱚᱢ ᱡᱚᱱᱚᱢ ᱡᱩᱜᱽ ᱡᱩᱜᱽ ᱟᱵᱚᱨᱮᱱ ᱯᱤᱲᱦᱤ ᱵᱚᱫᱚᱞ ᱯᱤᱲᱦᱤ ᱫᱚ ᱱᱚᱣᱟ ᱫᱚ ᱟᱵᱚ ᱫᱚ ᱜᱚᱡᱚᱜ ᱥᱮᱫ ᱵᱚᱱ ᱢᱚᱦᱰᱟᱭᱮᱱᱟ᱾ ᱚᱱᱟ ᱠᱚ ᱡᱩᱫᱤ ᱫᱟᱲᱮᱭᱟᱜ ᱠᱟᱱᱟ ᱥᱚᱝᱜᱚᱴᱷᱚᱱ ᱵᱮᱱᱟᱣ ᱠᱟᱛᱮ, ᱥᱚᱝᱜᱚᱴᱷᱚᱱᱮᱢ ᱵᱮᱱᱟᱣ ᱠᱟᱫᱟ, ᱥᱚᱝᱵᱤᱫᱷᱟᱱ ᱨᱮᱭᱟᱜ ᱠᱟᱛᱷᱟ ᱵᱟᱰᱟᱭᱟ, ᱮᱱ ᱨᱮᱦᱚᱸ ᱡᱩᱫᱤ ᱱᱚᱣᱟ ᱵᱟᱠᱚ ᱯᱨᱚᱴᱮᱠᱴ ᱫᱟᱲᱮᱭᱟᱫᱟ ᱠᱷᱟᱡ, ᱛᱚᱵᱮ ᱩᱱᱤ ᱢᱤᱫ ᱯᱨᱚᱠᱟᱨ ᱩᱱᱤ ᱴᱷᱤᱠ ᱠᱟᱛᱷᱟ ᱜᱮ ᱢᱮᱱ ᱠᱮᱫᱟ᱾ ᱚᱸᱰᱮ ᱜᱮ ᱟᱯᱮ ᱥᱤᱨᱟᱢᱯᱩᱨ ᱜᱮ ᱟᱯᱮᱭᱟᱜ ᱡᱚᱱᱚ ᱮᱨᱤᱭᱟ ᱠᱟᱱᱟ, ᱚᱸᱰᱮ ᱜᱮ ᱟᱯᱮ ᱵᱟᱯᱮ ᱠᱩᱞ ᱫᱟᱲᱮᱭᱟᱠᱚ ᱠᱟᱱ᱾ ᱟᱨ ᱱᱚᱣᱟ ᱠᱚᱨᱮ ᱫᱚ ᱟᱯᱮ ᱠᱷᱟᱹᱞᱤ ᱢᱟᱱᱮ ᱟᱯᱮ ᱵᱟᱹᱲᱤᱡᱚᱜ ᱞᱟᱹᱜᱤᱫ, ᱢᱟᱱᱮ ᱵᱮᱸᱜᱟᱲ ᱵᱟᱸᱰᱚᱜᱚᱜ ᱞᱟᱹᱜᱤᱫ ᱛᱮ ᱟᱯᱮ ᱫᱚᱯᱮ ᱱᱚᱝᱠᱟ ᱵᱟᱲᱟᱭᱮᱫᱟ᱾ ᱱᱤᱛᱚᱜ ᱟᱯᱮ ᱫᱚ ᱩᱱᱱᱚᱭᱚᱱ ᱞᱟᱜᱟᱣ ᱯᱮ ᱠᱟᱱᱟ᱾ ᱱᱤᱛᱚᱜ ᱵᱚᱨᱛᱚᱢᱟᱱ ᱨᱮᱱ ᱥᱚᱨᱠᱟᱨ ᱢᱮᱱᱫᱟ ᱮᱵᱷᱤᱠᱥᱚᱱ ᱦᱩᱭᱩᱜ ᱜᱮᱭᱟ᱾ ᱦᱩᱭᱩᱜ ᱜᱮᱭᱟ᱾ ᱟᱫᱚ ᱩᱱᱤ ᱠᱞᱤᱭᱟᱨ ᱮ ᱞᱟᱹᱭᱟᱫ ᱞᱮᱭᱟ, ᱡᱩᱫᱤ ᱮᱵᱷᱤᱠᱥᱚᱱ ᱦᱩᱭᱩᱜ ᱠᱷᱟᱡ ᱠᱤᱱᱛᱩ ᱵᱟᱹᱧ ᱵᱟᱧᱪᱟᱣ ᱫᱟᱲᱮᱭᱟᱯᱮᱭᱟ᱾ ᱠᱟᱛᱷᱟ ᱠᱟᱱ ᱜᱮᱭᱟ, ᱠᱟᱛᱷᱟ ᱠᱟᱱ ᱜᱮᱭᱟ, ᱠᱟᱛᱷᱟ ᱠᱟᱱ ᱜᱮᱭᱟ᱾ ᱵᱟᱧᱪᱟᱣ ᱯᱮ ᱨᱮᱭᱟᱜ ᱚᱯᱥᱚᱱ ᱜᱮ ᱵᱟᱹᱱᱩᱜᱼᱟ᱾ ᱠᱟᱨᱚᱱ ᱥᱩᱯᱨᱤᱢ ᱠᱳᱨᱴ ᱨᱮᱭᱟᱜ ᱠᱟᱛᱷᱟ ᱠᱟᱱᱟ, ᱠᱳᱨᱴ ᱨᱮᱭᱟᱜ ᱠᱟᱛᱷᱟ ᱠᱟᱱᱟ, ᱠᱳᱨᱴ ᱢᱟᱭ ᱠᱷᱚᱡᱚᱜ ᱠᱟᱱᱟ ᱯᱷᱚᱨᱮᱥᱴ ᱞᱮᱱᱰ, PGR, VGR, ᱦᱮᱸ, ᱚᱱᱟ ᱜᱨᱮᱡᱤᱝ ᱞᱮᱱᱰ ᱠᱚᱨᱮ ᱡᱟᱦᱟᱸᱴᱟᱜ ᱚᱠᱟᱴᱟᱜ ᱢᱟᱱᱮ ᱵᱷᱤᱞᱮᱡᱽ ᱜᱨᱮᱡᱤᱝ ᱞᱮᱱᱰ ᱟᱨ ᱯᱨᱟᱭᱵᱷᱮᱴ ᱜᱨᱮᱡᱤᱝ ᱞᱮᱱᱰ, ᱚᱱᱟ ᱠᱚᱫᱚ ᱮᱵᱷᱤᱠᱥᱚᱱ ᱜᱮᱭᱟᱭ᱾ ᱛᱚ ᱚᱱᱟ ᱥᱩᱯᱨᱤᱢ ᱠᱳᱨᱴ ᱡᱟᱦᱟᱸ ᱚᱱᱟᱭ ᱡᱟᱹᱨᱤ ᱠᱟᱜᱼᱟ, ᱚᱱᱟ ᱫᱟᱲᱮ ᱮᱢ ᱠᱟᱣᱫᱮᱭᱟ, ᱚᱱᱟᱛᱮ ᱥᱚᱨᱠᱟᱨ ᱟᱭᱟᱜ ᱠᱩᱥᱤ ᱞᱮᱠᱟᱭ ᱪᱤᱠᱟᱹᱭᱟᱭ᱾ ᱟᱫᱚ ᱡᱩᱫᱤ ᱚᱱᱟ ᱥᱚᱨᱠᱟᱨ ᱛᱩᱞᱩᱡ ᱥᱮ ᱚᱠᱟᱴᱟᱜ ᱵᱚᱨᱛᱚᱢᱟᱱ ᱨᱟᱱᱤᱝ ᱥᱚᱨᱠᱟᱨ ᱛᱩᱞᱩᱡ ᱡᱩᱫᱤ ᱮᱨᱤᱭᱟ ᱨᱮᱱ ᱦᱚᱲ ᱦᱚᱸ ᱡᱚᱝᱲᱟᱣ ᱠᱚ ᱛᱟᱦᱮᱸ ᱞᱮᱱ ᱠᱷᱟᱡ, ᱦᱚᱭᱛᱚ ᱛᱷᱚᱲᱟ ᱫᱟᱭᱟ ᱥᱮ ᱠᱷᱚᱢᱟ ᱫᱚ ᱧᱟᱢ ᱠᱚᱜ᱾ ᱟᱫᱚ ᱚᱱᱟ ᱢᱟ ᱠᱚ ᱦᱮᱡ ᱠᱟᱛᱮ, ᱱᱚᱣᱟ ᱢᱟ ᱥᱟᱱᱟᱢ ᱠᱚ ᱦᱟᱱᱛᱮ ᱱᱟᱛᱮ ᱪᱟᱵᱟ ᱠᱮᱫ᱾ ᱟᱫᱚ ᱚᱸᱰᱮ ᱡᱷᱟᱲᱠᱷᱚᱸᱰ ᱠᱷᱚᱱ ᱦᱮᱡ ᱠᱟᱛᱮ, ᱟᱫᱚ ᱠᱟᱡᱮ ᱵᱟᱢ ᱢᱮᱱᱟ, ᱩᱱᱠᱩ ᱱᱚᱰᱮ ᱠᱷᱮᱞᱳᱰ ᱠᱟᱛᱮ ᱵᱟᱹᱠᱤ ᱚᱱᱟ ᱯᱷᱨᱮᱥ ᱞᱮᱱᱰ ᱨᱮᱱ ᱟᱹᱫᱤᱵᱟᱹᱥᱤ ᱞᱟᱹᱜᱤᱫ ᱫᱚ ᱢᱚᱨᱚᱱ ᱜᱮ ᱦᱮᱡ ᱮᱱᱟ᱾ ᱟᱫᱚ ᱢᱤᱫᱴᱤᱡ ᱠᱟᱛᱷᱟ ᱦᱳ, ᱡᱷᱟᱲᱠᱷᱚᱸᱰ ᱨᱮᱱ CM ᱮ ᱦᱮᱡ ᱞᱮᱱᱟ, ᱩᱱᱤ ᱦᱚᱸᱭ ᱢᱮᱱᱮᱫ ᱠᱟᱱ ᱛᱟᱦᱮᱱᱟ, ᱟᱭᱟᱜ ᱤᱞᱮᱠᱥᱚᱱ ᱚᱠᱛᱮ ᱨᱮ ᱡᱟᱦᱟᱸᱭ ᱢᱮᱱᱮᱫ ᱠᱟᱱ ᱛᱟᱦᱮᱱᱟ ᱡᱮ ᱟᱥᱟᱢ ᱨᱮᱱ ᱟᱹᱫᱤᱵᱟᱹᱥᱤᱧ ᱤᱫᱤ ᱠᱚᱣᱟ ᱥᱮ ᱟᱥᱟᱢ ᱨᱮᱱ ᱟᱹᱫᱤᱵᱟᱹᱥᱤᱧ ᱜᱚᱲᱚ ᱟᱠᱚᱣᱟ᱾ ᱢᱮᱱᱠᱷᱟᱱ ᱚᱱᱟ ᱜᱮᱛᱚ ᱚᱱᱟ ᱜᱮᱪᱚ ᱢᱟᱭᱱᱟᱥ, ᱛᱚ ᱚᱱᱟ ᱜᱮᱠᱚ ᱢᱮᱱᱮᱫ ᱠᱟᱱ, ᱟᱯᱮ ᱢᱟ ᱤᱫᱤ ᱯᱮᱭᱟ, ᱛᱚᱵᱮ ᱱᱚᱰᱮ ᱫᱚ ᱟᱯᱮ ᱫᱚ ᱦᱟᱥᱟ ᱯᱟᱴᱟ ᱫᱚ ᱵᱟᱯᱮ ᱧᱟᱢᱟ᱾ ᱚᱱᱠᱟ ᱚᱱᱟ ᱢᱮᱱᱮᱫ ᱠᱟᱱ ᱜᱮᱭᱟᱭ᱾ ᱟᱫᱚ ᱢᱟ ᱧᱮᱞ ᱢᱮ, ᱚᱠᱟ ᱴᱷᱮᱡ ᱵᱚᱱ ᱵᱟᱧᱪᱟᱣ ᱮᱱᱟ? ᱚᱱᱟᱛᱮ ᱩᱱᱤ ᱴᱷᱤᱠ ᱢᱮᱱᱫᱟ, ᱟᱯᱮ ᱟᱥᱟᱢ ᱨᱮᱜᱮ ᱰᱮᱵᱷᱞᱚᱯ ᱦᱩᱭᱩᱜ ᱛᱟᱯᱮᱭᱟ, ᱟᱥᱟᱢ ᱨᱮᱜᱮ ᱯᱮ ᱡᱟᱱᱟᱢ ᱠᱟᱱᱟ, ᱟᱥᱟᱢ ᱨᱮᱜᱮ ᱯᱮ ᱛᱟᱦᱮᱱ ᱠᱷᱟᱡ, ᱟᱯᱮ ᱫᱚ ᱱᱚᱰᱮ ᱟᱥᱟᱢ ᱨᱮᱱ ᱮᱥᱟᱢᱤᱥ ᱠᱚ ᱛᱩᱞᱩᱡ ᱥᱮ ᱚᱠᱷᱚᱢᱤᱭᱟ ᱢᱟᱫᱽᱫᱷᱚᱢ ᱛᱮᱜᱮ ᱯᱟᱲᱦᱟᱜ ᱯᱮ, ᱚᱠᱷᱚᱢᱤᱭᱟ ᱢᱟᱫᱽᱫᱷᱚᱢ ᱛᱮᱜᱮ ᱦᱟᱨᱟᱜ ᱯᱮ, ᱵᱩᱨᱩᱜ ᱯᱮ, ᱟᱨ ᱟᱥᱟᱢ ᱥᱚᱨᱠᱟᱨ ᱴᱷᱮᱡ ᱜᱮ ᱟᱯᱮ ᱫᱚ ᱴᱮᱦᱟᱰᱚᱜ ᱯᱮ᱾ ᱛᱚᱵᱮ ᱦᱮᱸ ᱟᱯᱮ ᱩᱱᱟᱹᱜ ᱫᱤᱱ ᱫᱚ ᱦᱩᱭᱩᱜᱼᱟ᱾ ᱟᱨ ᱩᱱᱟᱹᱜ ᱫᱤᱱ ᱠᱷᱚᱱ ᱱᱩᱠᱩ ᱟᱥᱟ ᱟᱱᱫᱳᱞᱚᱱ ᱟᱹᱜᱩᱭ ᱫᱟᱠᱚ, ᱩᱱᱟᱹᱜ ᱠᱚ ᱟᱱᱫᱳᱞᱚᱱ ᱫᱟ, ᱩᱱᱟᱹᱜ ᱠᱚ ᱟᱱᱫᱳᱞᱚᱱ ᱫᱟ, ᱛᱤᱦᱤᱧ ᱤᱞᱮᱠᱥᱚᱱ ᱡᱚᱠᱷᱚᱱ ᱢᱤᱫᱴᱮᱡ ᱠᱮᱱᱰᱤᱰᱮᱴ ᱪᱮᱫᱟᱜ ᱵᱟᱠᱚ ᱛᱤᱸᱜᱩ ᱫᱟᱲᱮᱭᱟᱜ, ᱤᱭᱟᱹ, ᱵᱟᱠᱚ ᱟᱨ ᱩᱱᱠᱩ ᱢᱟ ᱟᱠᱚ ᱠᱚ ᱦᱟᱹᱴᱤᱧ ᱜᱮᱭᱟ ᱛᱚ, ᱟᱠᱚ ᱠᱚ ᱵᱟᱨ ᱵᱷᱟᱜᱽ ᱜᱮᱭᱟ ᱩᱱᱠᱩ ᱢᱟ, ᱟᱠᱚᱣᱟᱜ ᱜᱮ ᱢᱟᱱᱮ ᱮᱠᱚᱛᱟ ᱵᱟᱹᱱᱩᱜ ᱛᱟᱠᱚᱣᱟ᱾ ᱩᱱᱤ ᱫᱚ ᱮᱱᱛᱮ ᱚᱱᱠᱟᱭ ᱫᱟᱭ ᱡᱮ ᱩᱱᱟᱹᱜ ᱪᱮᱫᱟᱜ ᱯᱮ ᱟᱱᱫᱳᱞᱚᱱ ᱫᱟ, ᱢᱮᱱᱠᱷᱟᱱ ᱟᱥᱚᱞ ᱟᱱᱫᱳᱞᱚᱱ ᱨᱮᱢᱟ ᱟᱯᱮ ᱯᱮ ᱯᱷᱮᱞᱚᱜ ᱠᱟᱱ᱾ ᱯᱷᱮᱞᱚᱜ ᱠᱟᱱᱟ, ᱦᱮᱸ᱾ ᱛᱚ ᱢᱤᱫ ᱯᱨᱚᱠᱟᱨ ᱢᱚᱡᱽ ᱠᱟᱛᱷᱟ ᱜᱮ ᱢᱮᱱ ᱠᱟᱜᱼᱟ ᱡᱮ ᱟᱥᱟᱢ ᱨᱮᱱ ᱨᱩᱣᱟᱹᱲ ᱠᱮᱫ ᱞᱮᱭᱟ, ᱪᱤᱠᱟ ᱠᱮᱫ ᱞᱮᱭᱟ, ᱢᱮᱱᱠᱷᱟᱱ ᱯᱚᱨᱟᱢᱚᱨᱥᱚ ᱢᱩᱞᱚᱠ ᱠᱟᱛᱷᱟ ᱵᱟᱝ, ᱨᱚᱲ ᱠᱮᱫᱟᱭ᱾ ᱢᱤᱫ ᱠᱟᱛᱷᱟ ᱛᱮ ᱵᱩᱡᱷᱟᱹᱜ, ᱦᱮᱸ᱾ ᱢᱤᱫ ᱠᱟᱛᱷᱟ ᱛᱮ ᱵᱩᱡᱷᱟᱹᱜ ᱠᱟᱱᱟ, ᱥᱟᱹᱨᱤ ᱠᱟᱛᱷᱟ ᱜᱮ ᱢᱮᱱ ᱟᱠᱟᱫ᱾ ᱪᱮᱫᱟᱜ ᱟᱥᱟᱢ ᱨᱮ ᱡᱟᱦᱟᱸ ᱫᱚ ᱪᱟ ᱵᱟᱜᱟᱱ ᱢᱮᱱᱟᱜᱼᱟ, ᱟᱨ ᱪᱟ ᱵᱟᱜᱟᱱ ᱨᱮ ᱡᱟᱦᱟᱸ ᱛᱤᱱᱟᱹᱜ ᱟᱹᱫᱤᱵᱟᱹᱥᱤᱭᱟᱜ ᱡᱚᱱᱚᱥᱚᱝᱠᱷᱟ ᱢᱮᱱᱟᱜᱼᱟ, ᱟᱨ ᱡᱟᱦᱟᱸ ᱫᱚᱵᱚᱱ ᱞᱟᱹᱭᱟ ᱱᱚᱰᱮ ᱥᱮ ᱞᱤᱰᱟᱨ ᱠᱚ ᱞᱟᱹᱭᱟ 70-80 ᱞᱟᱠᱷ ᱟᱹᱫᱤᱵᱟᱹᱥᱤ ᱵᱟᱝᱢᱟ ᱟᱥᱟᱢ ᱨᱮ, ᱢᱮᱱᱠᱷᱟᱱ ᱩᱱᱟᱹᱜ ᱰᱷᱮᱨ ᱟᱹᱫᱤᱵᱟᱹᱥᱤ ᱪᱮᱫ ᱠᱚ ᱪᱤᱠᱟ ᱠᱮᱫᱟ? ᱚᱱᱟ ᱩᱱᱠᱩᱣᱟᱜ ᱵᱷᱳᱴ ᱫᱚ ᱚᱠᱟᱛᱮ ᱪᱟᱞᱟᱣ ᱮᱱᱟ? ᱥᱟᱹᱨᱤ ᱛᱚᱛᱛᱷᱚ ᱵᱟᱹᱱᱩᱜᱼᱟ ᱦᱳ᱾ ᱱᱤᱛ ᱫᱷᱟᱹᱨᱤᱡ ᱛᱮ ᱚᱠᱟ ᱥᱚᱢᱚᱥᱴᱤ, ᱚᱠᱟ ᱡᱤᱞᱟᱹ, ᱚᱠᱟ ᱥᱚᱢᱚᱥᱴᱤ, ᱚᱠᱟ ᱵᱞᱚᱠ ᱨᱮ ᱛᱤᱱᱟᱹᱜ ᱦᱚᱲ ᱢᱮᱱᱟᱜ ᱠᱚᱣᱟ, ᱚᱱᱟ ᱴᱷᱮᱱ ᱚᱱᱟ ᱥᱟᱹᱦᱤ ᱨᱤᱯᱳᱨᱴ ᱫᱚ ᱯᱟᱥᱮᱡ ᱱᱤᱛ ᱦᱚᱸ ᱵᱟᱹᱱᱩᱜᱼᱟ᱾ ᱟᱱᱫᱟᱡ ᱛᱮᱠᱚ ᱨᱚᱲ ᱵᱟᱲᱟᱭᱮᱫᱟ, ᱦᱤᱱᱟᱹᱜ ᱠᱟᱱᱟ, ᱱᱤᱱᱟᱹᱜ ᱠᱟᱱᱟ᱾ ᱥᱟᱹᱦᱤ ᱨᱤᱯᱳᱨᱴ ᱵᱟᱝ ᱦᱩᱭ ᱠᱟᱱᱟ ᱛᱚ᱾ ᱵᱟᱝ ᱦᱩᱭ ᱠᱟᱱᱟ, ᱦᱮᱸ᱾ ᱥᱮᱱᱥᱟᱥ ᱦᱩᱭᱩᱜ ᱞᱟᱜᱟᱜᱼᱟ, ᱛᱚᱵᱮ ᱥᱟᱹᱦᱤ ᱨᱤᱯᱳᱨᱴ ᱫᱚ ᱧᱟᱢᱟ᱾ ᱛᱤᱥ ᱦᱚᱸ ᱦᱩᱭ ᱠᱟᱱᱟ, ᱵᱟᱪᱚ ᱵᱟᱰᱟᱭ ᱠᱟᱱ᱾ ᱡᱩᱫᱤ ᱮᱴᱟᱜ ᱠᱚᱨᱮ ᱠᱚ ᱥᱮᱱᱥᱟᱥ ᱠᱮᱫ ᱠᱷᱟᱡ, ᱛᱚ ᱟᱞᱮ ᱥᱮᱫ ᱦᱚᱸ ᱥᱮᱱᱥᱟᱥ ᱦᱩᱭ ᱠᱚᱜᱼᱟ, ᱵᱟᱪᱚ ᱠᱚ ᱥᱮᱱᱥᱟᱥ ᱟᱠᱟᱫ᱾ ᱟᱫᱚ ᱟᱹᱣᱲᱤ ᱜᱮᱠᱚ ᱨᱚᱲ ᱵᱟᱲᱟᱭᱮᱫᱟ᱾ ᱚᱱᱮ ᱚᱠᱟᱴᱟᱜ ᱫᱚ ᱞᱳᱠᱚᱯᱤᱭᱚᱞ ᱨᱮᱭᱟᱜ ᱥᱮᱱᱥᱟᱥ ᱞᱮᱠᱟ ᱛᱮᱠᱚ ᱞᱟᱹᱭᱫᱟ ᱵᱚᱞᱮ ᱱᱤᱱᱟᱹᱜ ᱟᱞᱮ, ᱦᱤᱱᱟᱹᱜ ᱟᱞᱮ᱾ ᱢᱮᱱᱠᱷᱟᱱ ᱚᱱᱟ ᱞᱳᱠᱚᱯᱤᱭᱚᱞ ᱨᱮᱭᱟᱜ ᱡᱚᱛᱚ ᱫᱚ ᱥᱩᱫᱽᱫᱷᱚ ᱵᱟᱝ ᱦᱩᱭ ᱫᱟᱲᱮᱭᱟᱜᱼᱟ, ᱠᱟᱨᱚᱱ ᱟᱫᱚᱢ ᱦᱚᱲ ᱚᱱᱟ ᱵᱷᱟᱥᱟ ᱚᱠᱷᱚᱢᱤᱭᱟ ᱠᱚ ᱞᱟᱜᱟᱣ ᱠᱟᱜᱼᱟ᱾ ᱟᱫᱚᱢ ᱦᱚᱲ, ᱟᱫᱚᱢ ᱮᱨᱤᱭᱟ ᱠᱚᱨᱮ᱾ ᱦᱮᱸ, ᱟᱥᱟᱢ ᱨᱮ ᱚᱱᱟᱛᱮ ᱚᱠᱷᱚᱢᱤᱭᱟ ᱠᱟᱱᱟᱞᱮ᱾ ᱟᱫᱚ ᱩᱱᱠᱩ ᱚᱱᱟ ᱫᱷᱟᱨᱟ ᱠᱚ ᱨᱚᱲ, ᱢᱟᱱᱮ ᱠᱚ ᱚᱞ ᱟᱠᱟᱱᱟ, ᱚᱱᱟ ᱟᱫᱷᱟᱨ ᱛᱮᱫᱚ ᱟᱵᱚᱣᱟᱜ ᱫᱚ ᱵᱟᱝ ᱦᱩᱭᱩᱜᱼᱟ᱾ ᱢᱤᱫ ᱠᱟᱛᱷᱟ ᱛᱮ ᱧᱮᱞᱚᱜᱚᱜ ᱠᱟᱱᱟ, ᱦᱮᱸ, ᱢᱤᱫ ᱠᱟᱛᱷᱟ ᱛᱮ ᱧᱮᱞᱚᱜ ᱠᱟᱱᱟ, ᱱᱤᱛᱚᱜ ᱟᱵᱚᱣᱟᱜ ᱡᱟᱦᱟᱸ ᱫᱚ ᱟᱥᱟᱢ ᱫᱤᱥᱚᱢ ᱨᱮᱱ ᱟᱹᱫᱤᱵᱟᱹᱥᱤᱭᱟᱜ ᱫᱚ ᱢᱟᱦᱟ ᱥᱚᱨᱵᱚᱱᱟᱥ ᱥᱮᱴᱮᱨᱮᱱᱟ᱾ ᱟᱥᱟᱢ ᱥᱚᱨᱠᱟᱨ ᱱᱤᱛᱚᱜ ᱟᱭᱟᱜ ᱤᱪᱪᱷᱟᱠᱨᱤᱛ ᱵᱷᱟᱵᱮ ᱟᱵᱚᱣᱟᱜ ᱡᱟᱦᱟᱱᱟᱜ ᱵᱮᱵᱚᱥᱛᱷᱟᱭ ᱠᱷᱟᱡ, ᱟᱥᱟᱢ ᱨᱮᱱ ᱟᱹᱫᱤᱵᱟᱹᱥᱤ ᱞᱟᱹᱜᱤᱫ ᱵᱮᱵᱚᱥᱛᱷᱟᱭᱟᱭ, ᱟᱨ ᱵᱟᱠᱷᱟᱡ ᱫᱚ 5 ᱵᱚᱪᱷᱚᱨ ᱤᱱᱠᱟ ᱯᱚᱝᱜᱩ ᱜᱮ ᱛᱟᱦᱮᱱᱟ᱾ ᱟᱨ ᱱᱚᱰᱮ ᱟᱡ 5 ᱵᱚᱪᱷᱚᱨ ᱵᱷᱤᱛᱨᱤ ᱨᱮ ᱡᱟᱦᱟᱸ ᱟᱹᱫᱤᱵᱟᱹᱥᱤ ᱮᱞᱟᱠᱟ, ᱡᱟᱦᱟᱸ ᱫᱚ ᱯᱷᱚᱨᱮᱥᱴ ᱞᱮᱱᱰ ᱨᱮ, ᱥᱮ ᱮᱱᱟᱱᱮᱢ ᱢᱮᱱ ᱠᱮᱫ ᱞᱮᱠᱟ, ᱡᱟᱦᱟᱸ ᱛᱤᱱᱟᱹᱜ ᱠᱷᱟᱹᱞᱤ ᱢᱟᱹᱴᱤ, ᱚᱱᱟ ᱠᱚᱨᱮ ᱫᱚ ᱟᱭᱟᱜ ᱤᱪᱪᱷᱟ ᱞᱮᱠᱟᱭ ᱮᱵᱷᱤᱠᱥᱚᱱᱟ, ᱢᱮᱱᱠᱷᱟᱱ ᱚᱠᱚᱭ ᱦᱚᱸ ᱵᱟᱝ ᱠᱚ ᱢᱟᱱᱟ ᱫᱟᱲᱮᱭᱟᱜᱼᱟ᱾ ᱪᱤᱠᱟᱹ ᱛᱮᱠᱚ ᱢᱟᱱᱟᱭᱟ? ᱚᱠᱟ ᱠᱷᱚᱡ ᱠᱚ ᱢᱟᱱᱟᱭᱮᱭᱟ? ᱠᱮᱵᱤᱱᱮᱴ ᱨᱮᱢᱟ ᱵᱟᱹᱱᱩᱜ ᱠᱚ ᱛᱟᱵᱚᱱ ᱪᱤᱞᱤ ᱜᱮ᱾ ᱟᱵᱚᱨᱮᱱ ᱦᱚᱲ ᱢᱟ ᱚᱸᱰᱮ ᱢᱟ ᱵᱟᱹᱱᱩᱜ ᱠᱚ᱾ ᱵᱟᱹᱱᱩᱜ ᱠᱚᱣᱟ᱾ ᱦᱮᱸ, ᱟᱨ ᱩᱱᱠᱩ ᱧᱮᱞ ᱠᱚᱣᱟ ᱵᱚᱱ ᱛᱤᱦᱤᱧ ᱡᱟᱦᱟᱸᱭ ᱛᱤᱱᱟᱹᱜ ᱟᱴᱴᱤ ᱟᱴᱴᱤ ᱠᱚ ᱡᱤᱛᱟᱹᱣ ᱪᱟᱞᱟᱣ ᱟᱠᱟᱱ, ᱡᱟᱦᱟᱸᱭ ᱫᱚ ᱪᱟᱨ ᱜᱳᱥᱴᱤ ᱨᱮᱱ, ᱩᱱᱠᱩ ᱧᱮᱞ ᱢᱮ ᱛᱤᱱᱟᱹᱜ ᱠᱟᱭᱫᱟ ᱠᱚ ᱵᱟᱰᱟᱭ ᱠᱟᱱᱟ᱾ ᱩᱱᱠᱩ ᱠᱟᱭᱫᱟ ᱛᱟᱦᱮᱸ ᱠᱟᱱᱟ, ᱨᱟᱱᱤᱝ ᱥᱚᱨᱠᱟᱨ ᱥᱟᱶ ᱟᱭᱰᱤᱭᱟ ᱴᱷᱤᱠ ᱜᱮᱛᱟ ᱠᱚᱣᱟ ᱩᱱᱠᱩᱣᱟᱜ᱾ ᱢᱟᱱᱮ ᱮᱠᱫᱚᱢ ᱵᱩᱡᱷᱟᱹᱣ ᱜᱮᱠᱚ ᱱᱤᱭᱟᱹ ᱵᱚᱪᱷᱚᱨ ᱥᱮ ᱱᱤᱭᱟᱹ ᱫᱚᱢ ᱫᱚ ᱱᱩᱭ ᱥᱚᱨᱠᱟᱨ ᱜᱮ ᱦᱩᱭᱩᱜᱼᱟ᱾ ᱚᱱᱟᱛᱮ ᱚᱸᱰᱮ ᱚᱱᱛᱮ ᱠᱚ ᱫᱚᱱ ᱜᱚᱫ ᱠᱟᱜ ᱠᱟᱱᱟ ᱠᱚ, ᱵᱟᱝ? ᱚᱱᱟᱛᱮ ᱠᱚᱝᱜᱨᱮᱥ ᱡᱚᱛᱚ ᱠᱚ ᱠᱚᱝᱜᱨᱮᱥ ᱪᱟᱵᱟ ᱞᱮᱱᱟ᱾ ᱱᱤᱛᱚᱜ ᱠᱚ ᱧᱮᱞ ᱠᱮᱫᱟ, ᱟᱭᱰᱤᱭᱟᱭ ᱫᱟᱠᱚ ᱱᱩᱭ ᱪᱷᱟᱲᱟ ᱟᱨ ᱱᱤᱛᱚᱜ ᱫᱚ ᱵᱟᱹᱱᱩᱜᱼᱟ᱾ ᱚᱱᱟᱛᱮ ᱱᱤᱛᱚᱜ ᱡᱚᱛᱚ ᱠᱚ ᱪᱟᱵᱟᱭᱮᱱᱟ᱾ ᱛᱚ ᱩᱱᱠᱩ ᱫᱚ ᱢᱟᱱᱮ ᱥᱚᱞ ᱥᱟᱭ ᱠᱩᱴᱤᱭᱟ ᱛᱚᱞᱟ, ᱩᱱᱠᱩ ᱫᱚ ᱪᱟᱞᱟᱜ ᱠᱚ ᱵᱟᱰᱟᱭ ᱠᱟᱱᱟ᱾ ᱟᱨ ᱚᱱᱟ ᱞᱮᱠᱟᱛᱮ ᱩᱱᱠᱩ ᱫᱚ ᱡᱟᱣᱜᱮ ᱴᱤᱠᱤᱴ ᱦᱚᱸᱠᱚ ᱟᱹᱜᱩ ᱫᱟᱲᱮᱭᱟᱜ ᱠᱟᱱᱟ ᱟᱨ ᱠᱚ ᱡᱤᱛᱟᱹᱣ ᱦᱤᱡᱩᱜ ᱠᱟᱱᱟ ᱟᱨ ᱠᱮᱵᱤᱱᱮᱴ ᱯᱚᱫ ᱧᱟᱢ ᱢᱚᱱᱛᱨᱤ ᱦᱚᱸᱠᱚ ᱧᱟᱢᱮᱫ ᱠᱟᱱᱟ᱾ ᱟᱨ ᱡᱟᱨ ᱠᱟᱨᱚᱱ ᱛᱮ ᱩᱱᱠᱩ ᱨᱮᱱ ᱜᱤᱫᱽᱨᱟᱹ ᱛᱮᱦᱮᱧ ᱵᱚᱱ ᱧᱮᱞ ᱠᱚᱣᱟ, ᱩᱱᱠᱩᱣᱟᱜ ᱞᱤᱵᱷᱤᱝ ᱥᱴᱟᱭᱤᱞ ᱧᱮᱞ ᱢᱮ, ᱞᱟᱭᱤᱯᱷ ᱥᱴᱟᱭᱤᱞ ᱧᱮᱞ ᱢᱮ, ᱡᱮ ᱩᱱᱠᱩ ᱨᱮᱱ ᱜᱤᱫᱽᱨᱟᱹ ᱱᱚᱜᱼᱚᱭ ᱰᱚᱠᱴᱚᱨ ᱠᱚ ᱦᱩᱭᱱᱟ ᱠᱚ, ᱟᱭᱢᱟ ᱠᱚ ᱩᱰᱩᱝ ᱱᱟ ᱵᱟᱜᱟᱱ ᱠᱷᱚᱱ᱾ ᱰᱟᱠᱛᱚᱨ ᱠᱚ ᱦᱩᱭᱱᱟ, ᱤᱧᱡᱤᱱᱤᱭᱟᱨ ᱠᱚ ᱦᱩᱭᱩᱜ ᱠᱟᱱᱟ, ᱱᱟᱨᱥ ᱢᱟ ᱟᱭᱢᱟ ᱜᱮᱠᱚ ᱦᱩᱭᱱᱟ, ᱯᱩᱞᱤᱥ ᱯᱨᱚᱥᱟᱥᱚᱱ ᱨᱮᱦᱚᱸ ᱠᱚ ᱵᱚᱞᱚᱭᱮᱱᱟ᱾ ᱟᱨ ᱟᱵᱚ ᱢᱟ ᱚᱱᱮ ᱪᱟ ᱥᱟᱨᱴᱤᱯᱷᱤᱠᱮᱴ ᱢᱟ ᱵᱟᱵᱚᱱ ᱠᱩᱥᱤᱭᱟᱜᱼᱟ, ST ᱥᱟᱨᱴᱤᱯᱷᱤᱠᱮᱴ᱾ ᱟᱫᱚ ᱢᱟ ᱧᱮᱞ ᱢᱮ, ᱟᱵᱚ ᱛᱮᱜᱮ ᱟᱵᱚ ᱵᱚᱱ ᱛᱟᱭᱚᱢᱚᱜ ᱠᱟᱱᱟ᱾ ᱢᱤᱫ ᱠᱟᱛᱷᱟ ᱛᱮ ᱟᱵᱚ ᱛᱮᱜᱮ ᱟᱵᱚ ᱵᱚᱱ ᱛᱟᱭᱚᱢᱚᱜ ᱠᱟᱱᱟ᱾ ST ᱵᱟᱝ ᱦᱩᱭᱩᱜᱼᱟ, ᱚᱱᱟ ᱢᱟ ᱛᱟᱭᱚᱢ ᱨᱮᱭᱟᱜ ᱠᱟᱛᱷᱟ ᱠᱟᱱᱟ᱾ ᱯᱟᱲᱦᱟᱣ ᱦᱚᱲ ᱫᱚ ᱯᱟᱲᱦᱟᱣ ᱦᱚᱪᱚ ᱟᱠᱚ ᱦᱩᱭᱩᱜᱼᱟ ᱛᱚ᱾ ᱡᱟᱦᱟᱸᱴᱟᱜ ᱥᱩᱵᱤᱫᱷᱟ ᱦᱩᱭᱩᱜ ᱠᱟᱱᱟ, ᱥᱚᱨᱠᱟᱨ ᱚᱠᱟᱴᱟᱜ ᱥᱩᱵᱤᱫᱷᱟ ᱮᱢᱚᱜ ᱠᱟᱱᱟ, ᱯᱟᱲᱦᱟᱣ ᱫᱚ ᱚᱱᱟ ᱞᱮᱠᱟ ᱛᱮᱜᱮ ᱯᱟᱲᱦᱟᱣ ᱦᱚᱪᱚᱣᱟᱭ ᱢᱮ ᱜᱤᱫᱽᱨᱟᱹ ᱫᱚ, ᱥᱮ ᱯᱟᱲᱦᱟᱣ ᱦᱚᱪᱚ ᱟᱠᱚ᱾ ᱵᱟᱫ ᱵᱟᱹᱠᱤ ᱚᱠᱟᱴᱟᱜ ᱥᱚᱝᱵᱤᱫᱷᱟᱱᱤᱠ ᱚᱫᱷᱤᱠᱟᱨ ᱠᱟᱱᱟ, ᱚᱱᱟ ᱫᱚ ᱮᱱᱛᱮᱫ ᱢᱟᱱᱮ ᱟᱹᱰᱤ ᱟᱹᱰᱤ ᱡᱤᱞᱤᱧ ᱞᱟᱹᱲᱦᱟᱹᱭ ᱠᱟᱱᱟ᱾ ᱚᱱᱟ ᱨᱮᱫᱚ ᱞᱟᱹᱲᱦᱟᱹᱭ ᱦᱩᱭᱩᱜ ᱜᱮᱭᱟ ᱥᱚᱝᱜᱚᱴᱷᱚᱱ ᱥᱮᱫ ᱞᱮᱠᱟᱛᱮ᱾ ᱢᱮᱱᱠᱷᱟᱱ ᱜᱤᱫᱽᱨᱟᱹ ᱫᱚ ᱠᱤᱪᱷᱩᱢᱟᱱ ᱡᱟᱭᱜᱟ ᱨᱮ ᱱᱚᱝᱠᱟ ᱦᱩᱭ ᱠᱟᱱᱟ, ᱛᱟᱨ ᱢᱟᱱᱮ ᱚᱱᱟ ᱤᱭᱟᱹᱛᱮ ᱱᱚᱣᱟ ᱫᱚᱧ ᱨᱚᱲ ᱠᱮᱫᱟ᱾ ᱩᱱᱠᱩ ᱠᱚ ᱢᱮᱱᱫᱟ, "ᱵᱟᱝ, ᱤᱧ ᱫᱚ ᱚᱱᱟ ᱪᱟ ᱥᱟᱨᱴᱤᱯᱷᱤᱠᱮᱴ ᱛᱮᱫᱚ, ᱚᱱᱟ ᱥᱟᱨᱴᱤᱯᱷᱤᱠᱮᱴ ᱦᱚᱸ ᱵᱟᱝ ᱞᱟᱜᱟᱣ ᱤᱧᱟᱹ᱾" ᱵᱟᱝ, ᱱᱚᱣᱟ ᱠᱟᱛᱷᱟ ᱫᱚ, ᱡᱟᱦᱟᱸ ᱠᱟᱛᱷᱟ ᱛᱷᱚᱲᱟ ᱜᱟᱱᱮᱢ ᱨᱚᱲ ᱠᱮᱫ, ᱚᱱᱟ ᱠᱟᱛᱷᱟ ᱫᱚ ᱤᱧ ᱦᱚᱸ ᱱᱚᱣᱟ ᱤᱫᱤ ᱠᱟᱛᱮ ᱢᱤᱫ ᱩᱠᱤᱞ ᱥᱚᱸᱜᱮ ᱛᱷᱚᱲᱟ ᱜᱟᱱ ᱥᱚᱞᱦᱟᱧ ᱦᱟᱛᱟᱣ ᱞᱮᱫᱟ, ᱡᱮ ᱟᱥᱟᱢ ᱨᱮ ᱡᱟᱦᱟᱸ ᱫᱚ ᱟᱹᱫᱤᱵᱟᱹᱥᱤ ᱢᱮᱱᱟᱜ ᱠᱚᱣᱟ, ᱢᱮᱱᱠᱷᱟᱱ ᱱᱩᱠᱩ ᱢᱟ ᱪᱟ ᱡᱚᱱᱚᱜᱳᱥᱴᱤ ᱞᱮᱠᱟ ᱛᱮᱠᱚ ᱞᱮᱠᱷᱟ ᱦᱚᱪᱚᱜ ᱠᱟᱱᱟ, ᱟᱨ ᱚᱱᱠᱟ ᱞᱮᱠᱟ ᱛᱮᱜᱮ ᱢᱮᱱᱠᱷᱟᱱ ᱟᱫᱚ ᱟᱞᱮᱭᱟᱜ ᱫᱚ ᱪᱮᱫ ᱦᱩᱭᱩᱜᱼᱟ ᱚᱵᱚᱥᱛᱷᱟ? ᱢᱮᱱᱠᱷᱟᱱ ᱩᱱᱤ ᱱᱚᱣᱟ ᱠᱟᱛᱷᱟ ᱢᱤᱫᱴᱮᱡ ᱨᱚᱲ ᱞᱮᱫᱟ ᱡᱮ ᱟᱯᱮ ᱡᱟᱦᱟᱸ ᱞᱮᱠᱟ ᱜᱮᱯᱮ ᱢᱮᱱ, ᱢᱮᱱᱠᱷᱟᱱ ᱟᱥᱟᱢ ᱨᱮᱱ ᱪᱟ ᱡᱚᱱᱚᱡᱟᱹᱛᱤ ᱞᱮᱠᱟᱛᱮ ᱟᱯᱮ ᱩᱱᱱᱚᱭᱚᱱ ᱡᱟᱦᱟᱸ ᱦᱩᱭᱩᱜ ᱠᱟᱱ, ᱚᱱᱟ ᱞᱮᱠᱟ ᱛᱮᱜᱮ ᱟᱯᱮᱭᱟᱜ ᱢᱚᱡᱽ ᱦᱩᱭᱩᱜᱼᱟ, ᱢᱮᱱᱠᱷᱟᱱ ᱟᱹᱰᱤ ᱩᱥᱟᱹᱨᱟ ᱱᱚᱣᱟ ᱫᱚᱯᱮ ᱨᱟᱠᱟᱵᱚᱜᱼᱟ ᱯᱮ᱾ ᱢᱮᱱᱠᱷᱟᱱ ᱱᱚᱣᱟ ᱠᱚ ᱡᱩᱫᱤ ᱵᱟᱯᱮ ᱤᱭᱟᱹ ᱵᱟᱲᱟᱭ ᱠᱷᱟᱡ, ᱟᱯᱮ ᱫᱚ ᱟᱯᱮ ᱛᱮᱜᱮ ᱯᱮ ᱛᱟᱭᱱᱚᱢᱚᱜᱼᱟ᱾ ᱢᱮᱱᱠᱷᱟᱱ ᱟᱨ ᱚᱱᱟ ᱠᱟᱛᱷᱟ ᱫᱚ ᱟᱨᱦᱚᱸ ᱠᱤᱱᱛᱩ ᱱᱚᱰᱮ ᱫᱚ ᱫᱚᱞ ᱥᱚᱝᱜᱚᱴᱷᱚᱱ ᱫᱚ ᱯᱩᱨᱟᱹ ᱠᱚ ᱵᱤᱨᱳᱫᱟ᱾ ᱱᱚᱰᱮ ᱫᱚ ᱟᱹᱰᱤ ᱟᱸᱴ ᱠᱚ ᱵᱤᱨᱳᱫᱟ, ᱟᱞᱮ ᱪᱟ ᱡᱚᱱᱚᱡᱟᱹᱛᱤ ᱞᱮ ᱫᱚ ᱵᱟᱝ ᱠᱟᱱᱟ, ᱥᱮ ᱟᱥᱟᱢ ᱨᱮ ᱪᱟ ᱡᱚᱱᱚᱡᱟᱹᱛᱤ ᱵᱟᱝ ᱠᱟᱱᱟ, ᱟᱨ ᱴᱤ ᱴᱨᱟᱭᱤᱵᱽ ᱞᱮ ᱵᱟᱝ ᱠᱟᱱᱟᱞᱮ, ᱟᱞᱮ ᱫᱚ ᱟᱹᱫᱤᱵᱟᱹᱥᱤ ᱠᱟᱱᱟᱞᱮ, ᱥᱟᱱᱛᱟᱲ ᱠᱟᱱᱟᱞᱮ, ᱚᱱᱠᱟ ᱢᱟᱨᱟᱝ ᱠᱟᱛᱷᱟ ᱠᱚ ᱵᱤᱨᱳᱫ ᱟᱠᱚ᱾ ᱵᱤᱨᱳᱫ ᱵᱤᱨᱳᱫ ᱛᱮ ᱦᱚᱲ ᱠᱚ ᱪᱷᱤᱱᱱᱚ ᱵᱷᱤᱱᱱᱚ ᱪᱟᱵᱟ ᱠᱮᱫ ᱠᱚᱣᱟ ᱠᱚ᱾ ᱢᱟᱱᱮ ᱠᱷᱟᱹᱞᱤ ᱢᱚᱪᱟ ᱛᱮᱠᱚ ᱵᱤᱨᱳᱫᱟ, ᱟᱠᱚ ᱦᱟᱭᱞᱟᱭᱤᱴ ᱨᱮᱠᱚ ᱵᱤᱨᱳᱫᱟ᱾ ᱛᱤᱦᱤᱧ ᱛᱤᱱᱟᱹᱜ ᱥᱚᱝᱜᱚᱴᱷᱚᱱ ᱨᱮᱠᱚ ᱛᱟᱦᱮᱸ ᱠᱟᱱ, ᱩᱱᱠᱩ ᱱᱤᱛᱚᱜ ᱪᱟ ᱡᱚᱱᱚᱡᱟᱹᱛᱤ ᱵᱤᱵᱷᱟᱜᱽ ᱨᱮᱫᱚ ᱵᱟᱹᱱᱩᱜ ᱠᱚᱣᱟ? ᱛᱚᱵᱮ? ᱡᱤᱞᱟᱹ ᱯᱚᱨᱡᱟᱭ ᱠᱚᱨᱮ ᱱᱮᱛᱟ ᱠᱚ ᱦᱩᱭ ᱵᱟᱲᱟ ᱟᱠᱟᱱ ᱪᱚᱝ, ᱵᱟᱠᱚ ᱦᱩᱭ ᱠᱟᱱ ᱛᱮ? ᱟᱨᱦᱚᱸ, ᱦᱮᱸ, ᱚᱱᱟ ᱨᱮᱱ ᱜᱮ ᱩᱱᱠᱩ ᱦᱚᱲ, ᱢᱟᱱᱮ ᱨᱮᱸᱜᱮᱡ ᱱᱟᱪᱟᱨ ᱦᱚᱲ ᱮᱱᱮ ᱠᱚ ᱵᱤᱵᱷᱨᱟᱱᱛᱤ ᱠᱟᱠᱚ ᱠᱟᱱᱟ᱾ ᱟᱠᱚ ᱫᱚ ᱯᱷᱮᱥᱤᱞᱤᱴᱤ ᱫᱚᱠᱚ ᱦᱟᱛᱟᱣᱮᱫ ᱠᱟᱱ ᱜᱮᱭᱟ᱾ ᱯᱷᱮᱥᱤᱞᱤᱴᱤ ᱫᱚᱠᱚ ᱦᱟᱛᱟᱣ ᱮᱫᱟ, ᱦᱳᱭ᱾ ᱦᱚᱲ ᱠᱚ ᱵᱤᱵᱷᱨᱟᱱᱛᱤᱭᱮᱫ ᱠᱚᱣᱟ, ᱯᱷᱮᱥᱤᱞᱤᱴᱤ ᱠᱚ ᱦᱟᱛᱟᱣᱮᱫ ᱠᱟᱱ ᱜᱮᱭᱟ᱾ ᱵᱩᱠᱤ ᱮᱠᱫᱚᱢ ᱥᱟᱹᱨᱤᱭᱟᱜ ᱠᱟᱛᱷᱟ ᱠᱟᱱᱟ ᱱᱚᱣᱟ᱾ ᱟᱫᱚ ᱚᱱᱟ ᱛᱮ ᱡᱮᱠᱳᱱᱳ ᱦᱳᱠ ᱱᱤᱛᱚᱜ ᱟᱵᱚᱣᱟᱜ ᱡᱟᱦᱟᱸᱴᱟᱜ ᱫᱚ ᱱᱤᱛᱚᱜ ᱮᱠᱚᱨᱰ ᱦᱩᱭ ᱠᱟᱱ, ᱱᱩᱠᱩ ᱞᱚᱞᱚ ᱦᱟᱛᱟᱝ ᱠᱚ ᱟᱨ ᱵᱷᱟᱨᱚᱛ ᱥᱚᱨᱠᱟᱨ, ᱟᱥᱟᱢ ᱥᱚᱨᱠᱟᱨ, ᱱᱩᱠᱩ ᱴᱷᱮᱡ ᱜᱮ ᱛᱷᱚᱲᱟ ᱜᱟᱱ ᱟᱥ ᱟᱨ ᱵᱷᱚᱨᱥᱟ ᱫᱚ ᱧᱮᱞᱚᱜ ᱠᱟᱱᱟ᱾ ᱱᱩᱠᱩ ᱡᱩᱫᱤ ᱢᱚᱡᱽ ᱛᱮᱠᱚ ᱞᱤᱰ ᱞᱮᱵᱚᱱ ᱠᱷᱟᱡ ᱥᱮ ᱩᱱᱠᱩ ᱪᱮᱛᱟᱱ ᱨᱮᱦᱚᱸ ᱟᱹᱰᱤ ᱜᱟᱱ ᱦᱚᱲ ᱠᱚ ᱢᱮᱱᱟ ᱜᱚᱝᱠᱮ, ᱢᱟᱨᱰᱤ ᱜᱚᱝᱠᱮ, ᱩᱱᱠᱩ ᱮᱠᱚᱨᱰ ᱟᱠᱟᱫ ᱠᱚ, ᱩᱱᱠᱩ ᱪᱮᱛᱟᱱ ᱨᱮᱦᱚᱸ ᱟᱹᱰᱤ ᱜᱟᱱ ᱦᱚᱲ ᱠᱚ ᱢᱮᱱᱟ, ᱮᱠᱚᱨᱰ ᱠᱟᱛᱮ ᱪᱮᱫ ᱦᱚᱸ ᱵᱟᱠᱚ ᱪᱤᱠᱟ ᱫᱟᱲᱮᱭᱟᱜ ᱠᱟᱱᱟ, ᱰᱮᱵᱷᱞᱚᱯᱢᱮᱱᱴ ᱠᱟᱹᱢᱤ ᱦᱚᱨᱟ ᱵᱟᱝ ᱠᱚ ᱪᱤᱠᱟ ᱫᱟᱲᱮᱭᱟᱜ ᱠᱟᱱᱟ, ᱵᱟᱠᱚ ᱟᱹᱜᱩ ᱫᱟᱲᱮᱭᱟᱜ ᱠᱟᱱᱟ᱾ ᱟᱹᱰᱤ ᱜᱟᱱ ᱩᱱᱠᱩ ᱦᱚᱸᱠᱚ ᱱᱤᱸᱫᱷᱟᱹᱱ ᱠᱚᱣᱟ ᱠᱚ, ᱟᱹᱰᱤ ᱜᱟᱱ ᱠᱚ ᱚᱱᱠᱟ ᱠᱚ ᱨᱚᱲ ᱟᱹᱜᱩ ᱟᱠᱟᱫ ᱠᱚ, ᱧᱮᱞ ᱟᱹᱜᱩ ᱟᱠᱟᱱᱟ ᱠᱚ, ᱟᱵᱚ ᱱᱤᱭᱩᱡᱽ ᱟᱹᱜᱩ ᱟᱠᱟᱫ ᱜᱮᱭᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱡᱟᱦᱟᱸ ᱫᱚ ᱡᱟᱦᱟᱸ ᱞᱮᱠᱟ ᱜᱮ ᱩᱱᱠᱩ ᱫᱚ ᱱᱩᱭ ᱥᱤᱮᱢ ᱥᱮ ᱱᱩᱭ ᱥᱚᱨᱠᱟᱨ ᱟᱱᱰᱟᱨ ᱨᱮᱜᱮ ᱢᱮᱱᱟᱜ ᱠᱚᱣᱟ, ᱛᱟᱦᱮᱸ ᱠᱟᱱᱟ ᱠᱚ, ᱱᱤᱛ ᱦᱚᱸ ᱩᱱᱠᱩ ᱫᱚ ᱤᱱᱟᱹ ᱨᱮᱜᱮ ᱠᱚ ᱛᱟᱦᱮᱸᱭᱮᱱᱟ᱾ ᱤᱱᱟᱹ ᱠᱷᱟᱹᱛᱤᱨ ᱛᱮᱜᱮ ᱱᱤᱛᱚᱜ ᱟᱥᱟᱢ ᱨᱮᱱ ᱟᱹᱫᱤᱵᱟᱹᱥᱤ ᱠᱚ ᱛᱷᱚᱲᱟ ᱜᱟᱱ ᱢᱚᱡᱽ ᱦᱩᱭᱩᱜ ᱠᱷᱟᱱ ᱫᱚ ᱦᱩᱭᱩᱜᱼᱟ, ᱟᱨ ᱵᱟᱝᱠᱷᱟᱱ ᱫᱚ ᱦᱳᱭ, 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 ᱚᱱᱟᱜᱮ, ᱚᱱᱟᱜᱮ, ᱚᱱᱟᱜᱮ᱾ ᱱᱤᱛᱚᱜ ᱡᱟᱜᱮ ᱚᱠᱥᱤᱡᱮᱱ ᱧᱟᱢᱚᱜ ᱠᱷᱟᱡ ᱫᱚ ᱩᱱᱠᱩ ᱦᱚᱛᱮ ᱛᱮᱜᱮ᱾ ᱩᱱᱠᱩ ᱦᱚᱛᱮ ᱛᱮ, ᱦᱳᱭ᱾ ᱚᱠᱥᱤᱡᱮᱱ ᱧᱟᱢᱚᱜ ᱠᱷᱟᱡ ᱫᱚ ᱩᱱᱠᱩ ᱦᱚᱛᱮ ᱛᱮᱜᱮ᱾ ᱟᱨ ᱪᱷᱟᱛᱨᱚ ᱥᱚᱝᱜᱚᱴᱷᱚᱱ ᱢᱟ ᱵᱟᱰᱟᱭᱚᱜ ᱠᱟᱱ, ᱢᱟᱱᱮ ᱵᱩᱡᱷᱟᱹᱣ ᱵᱚᱱ ᱵᱩᱡᱷᱟᱹᱣᱮᱫ ᱠᱟᱱ ᱜᱮ, ᱪᱮᱫ ᱞᱮᱠᱟ ᱚᱵᱚᱥᱛᱷᱟ ᱦᱩᱭ ᱱᱩᱠᱩ ᱦᱚᱛᱮ ᱫᱚ ᱵᱟᱝ ᱦᱩᱭᱩᱜᱼᱟ, ᱱᱩᱠᱩ ᱢᱟᱠᱚ ᱦᱟᱹᱴᱤᱧ ᱪᱟᱵᱟ ᱜᱮᱭᱟ ᱠᱚ, ᱟᱠᱚ ᱠᱚ ᱵᱤᱵᱷᱟᱡᱚᱱ ᱪᱟᱵᱟ ᱜᱮᱭᱟ ᱠᱚ, ᱮᱠᱮᱱ ᱤᱞᱮᱠᱥᱚᱱ ᱥᱚᱢᱚᱭ ᱨᱮ ᱦᱟᱱᱟ ᱱᱟᱣᱟ ᱠᱚ ᱯᱨᱚᱪᱟᱨᱟ᱾ ᱢᱟᱱᱮ ᱪᱮᱫ ᱠᱚ ᱢᱮᱛᱟᱣᱟᱜᱼᱟ, ᱢᱟᱱᱮ ᱴᱮᱠᱚᱥ ᱴᱮᱠᱚᱥ ᱚᱵᱚᱥᱛᱷᱟ ᱨᱮ ᱢᱮᱱᱟᱜᱼᱟ᱾ ᱦᱳᱭ, ᱴᱮᱠᱚᱥ ᱴᱮᱠᱚᱥ ᱚᱵᱚᱥᱛᱷᱟ ᱨᱮ, ᱦᱳᱭ᱾ ᱫᱟᱭᱟ ᱫᱩᱞᱟᱹᱲ ᱥᱚᱨᱠᱟᱨ ᱡᱩᱫᱤ ᱮᱢᱟᱵᱚᱱ ᱠᱷᱟᱡ, ᱩᱱᱠᱩ ᱢᱟᱫᱽᱫᱷᱚᱢ ᱛᱮᱜᱮ ᱮᱢᱟᱵᱚᱱᱟ᱾ ᱠᱟᱨᱚᱱ ᱩᱱᱠᱩ ᱦᱚᱸ, ᱩᱱᱠᱩ ᱡᱮ ᱟᱠᱚᱣᱟᱜ ᱠᱚᱱᱰᱤᱥᱚᱱ ᱪᱮᱫ ᱢᱮᱱᱟᱜᱼᱟ, ᱚᱱᱟ ᱫᱚ ᱟᱠᱚ ᱠᱚ ᱵᱟᱰᱟᱭᱟ᱾ ᱟᱫᱚ ᱢᱮᱱᱠᱷᱟᱱ ᱵᱟᱦᱨᱮ ᱦᱚᱲ ᱫᱚ ᱵᱟᱝ ᱠᱚ ᱧᱮᱧᱮᱞ ᱠᱟᱱᱟ ᱛᱚ᱾ ᱟᱫᱚ ᱩᱱᱠᱩ ᱫᱚ ᱠᱷᱟᱹᱞᱤ ᱨᱚᱨᱚᱲ ᱜᱮᱠᱚ ᱵᱟᱰᱟᱭ ᱠᱟᱱᱟ᱾ ᱟᱫᱚ ᱢᱟᱨᱰᱤ ᱜᱚᱝᱠᱮ, ᱛᱤᱱᱟᱹᱜ ᱠᱮᱯᱟᱥᱤᱴᱤ ᱠᱟᱛᱮ ᱠᱚ ᱪᱟᱞᱟᱜ ᱠᱟᱱᱟ, ᱚᱱᱟ ᱫᱚ ᱩᱱᱠᱩ ᱠᱚ ᱵᱟᱰᱟᱭᱟ ᱱᱟᱦᱟᱜ᱾ ᱟᱫᱚ ᱢᱟᱨᱰᱤ ᱜᱚᱝᱠᱮ, ᱱᱚᱣᱟ ᱠᱟᱛᱷᱟ, ᱟᱫᱚ ᱴᱷᱤᱠ ᱜᱮᱭᱟ, ᱚᱱᱟ ᱠᱟᱛᱷᱟ ᱢᱮᱱ ᱠᱮᱫᱟ, ᱢᱮᱱᱠᱷᱟᱱ ᱱᱚᱰᱮ ᱟᱨ ᱢᱤᱫᱴᱮᱱ ᱧᱮᱞ ᱧᱟᱢ ᱮᱱᱟ, ᱢᱤᱫᱴᱮᱱ ᱠᱟᱛᱷᱟ ᱫᱚ ᱡᱟᱦᱟᱸ ᱫᱚᱵᱚᱱ ᱵᱟᱰᱟᱭ ᱜᱮᱭᱟ, ᱟᱛᱳ ᱨᱮᱱ ᱢᱟᱹᱡᱷᱤ, ᱯᱟᱨᱟᱱᱤᱠ, ᱵᱚᱠᱫᱚᱞ ᱟᱥᱮᱛ ᱡᱟᱦᱟᱸ ᱛᱤᱱᱟᱹᱜ ᱟᱛᱳ ᱨᱮᱠᱚ ᱛᱟᱦᱮᱱ, ᱩᱱᱠᱩ ᱠᱟᱱ ᱜᱮᱭᱟ ᱠᱚ ᱟᱨ ᱯᱚᱨᱚᱵᱽ ᱯᱚᱨᱵᱟ ᱥᱮ ᱠᱟᱞᱪᱟᱨᱟᱞ ᱵᱟᱧᱪᱟᱣ ᱫᱚᱦᱚᱭ ᱠᱚ, ᱴᱨᱮᱰᱤᱥᱚᱱᱟᱞ ᱩᱱᱠᱩ ᱵᱟᱧᱪᱟᱣ ᱫᱚᱦᱚᱭ ᱠᱚ᱾ ᱢᱮᱱᱠᱷᱟᱱ ᱱᱚᱝᱠᱟᱱ ᱢᱟᱹᱡᱷᱤ ᱯᱟᱨᱟᱱᱤᱠ ᱦᱮᱱᱟᱜ ᱠᱚᱣᱟ, ᱚᱠᱚᱭ ᱫᱚ ᱫᱮᱥ ᱵᱤᱫᱮᱥ ᱨᱮᱭᱟᱜ ᱠᱷᱚᱵᱚᱨ ᱜᱮ ᱩᱱᱠᱩ ᱵᱟᱝᱠᱚ ᱵᱟᱰᱟᱭ ᱫᱟᱲᱮᱭᱟᱜᱼᱟ᱾ ᱚᱠᱚᱭ ᱫᱚ ᱚᱞ ᱯᱟᱲᱦᱟᱣ ᱵᱟᱹᱱᱩᱜ ᱛᱟᱠᱚᱣᱟ, ᱩᱱᱠᱩ ᱫᱚ ᱯᱮᱯᱟᱨ ᱢᱤᱰᱤᱭᱟ ᱵᱟᱝᱠᱚ ᱵᱟᱰᱟᱭᱟ ᱧᱮᱞ, ᱥᱮ ᱯᱮᱯᱟᱨ ᱵᱟᱠᱚ ᱯᱟᱲᱦᱟᱣᱟ, ᱥᱮ ᱩᱱᱠᱩ ᱵᱟᱝᱠᱚ ᱵᱩᱡᱷᱟᱹᱣ ᱫᱟᱲᱮᱭᱟᱜᱼᱟ᱾ ᱥᱟᱸᱜᱮ ᱦᱚᱲ ᱜᱮ, ᱥᱟᱸᱜᱮ ᱦᱚᱲ ᱜᱮ, ᱥᱟᱸᱜᱮ ᱦᱚᱲ ᱜᱮ᱾ ᱦᱮᱸ, ᱥᱟᱸᱜᱮ ᱦᱚᱲ ᱜᱮ ᱵᱟᱠᱚ ᱵᱟᱰᱟᱭᱟ᱾ ᱮᱸᱰᱮᱠᱷᱟᱱ ᱟᱨ ᱩᱱᱠᱩ ᱠᱚ ᱢᱟᱹᱡᱷᱤ ᱯᱟᱨᱟᱱᱤᱠ ᱡᱮ ᱟᱠᱚᱣᱟᱜ ᱵᱤᱪᱟᱹᱨ ᱟᱪᱟᱨ ᱟᱠᱚᱣᱟᱜ ᱴᱚᱞᱟ ᱠᱷᱚᱱ ᱦᱚᱸ ᱡᱮ ᱵᱟᱹᱱᱩᱜ ᱠᱚᱣᱟ, ᱡᱮ ᱟᱨᱚ ᱢᱤᱫ ᱴᱚᱞᱟ ᱫᱚ ᱵᱟᱭ ᱡᱩᱛ ᱫᱟᱲᱮᱭᱟᱜ ᱠᱷᱟᱱ ᱡᱮ ᱪᱮᱛᱟᱱ ᱢᱟᱹᱡᱷᱤ ᱨᱮ ᱤᱫᱤᱭᱟ, ᱪᱮᱛᱟᱱ ᱢᱟᱹᱡᱷᱤ ᱠᱚᱢᱤᱴᱤ ᱜᱮ ᱵᱟᱹᱱᱩᱜᱼᱟ᱾ ᱡᱟ ᱢᱮᱱᱟᱜᱼᱟ, ᱚᱱᱟ ᱠᱷᱚᱱ ᱪᱮᱛᱟᱱ ᱢᱟᱹᱡᱷᱤ ᱢᱟ ᱟᱥᱟ, ᱟᱥᱩ, ᱥᱮᱸᱜᱮᱞ ᱚᱵᱷᱤᱡᱟᱱ, ᱚᱱᱟ ᱢᱟ ᱮᱴᱟᱜ ᱥᱚᱝᱜᱚᱴᱷᱚᱱ ᱛᱮ ᱪᱟᱞᱟᱣ ᱮᱱᱟ ᱚᱱᱟ ᱢᱟ᱾ ᱛᱚᱵᱮ ᱢᱤᱫᱴᱮᱱ ᱚᱱᱠᱟ ᱡᱮ ᱢᱤᱫᱴᱮᱱ ᱥᱤᱥᱴᱮᱢ ᱞᱮᱠᱟ ᱡᱮ ᱢᱤᱫᱴᱮᱱ village committee, primary committee, block committee, ᱡᱤᱞᱟᱹ ᱠᱚᱢᱤᱴᱤ, ᱥᱴᱮᱴ ᱠᱚᱢᱤᱴᱤ, ᱱᱚᱝᱠᱟ ᱢᱟ ᱵᱟᱹᱱᱩᱜᱼᱟ᱾ ᱚᱱᱟ ᱢᱟ ᱮᱴᱟᱜ ᱞᱟᱭᱤᱱ ᱛᱮ ᱪᱟᱞᱟᱣᱮᱱ ᱛᱟᱠᱚᱣᱟ᱾ ᱟᱫᱚ ᱚᱱᱟᱛᱮ ᱟᱛᱳ ᱨᱮᱱ ᱦᱚᱲ ᱦᱚᱸ ᱱᱚᱝᱠᱟ ᱠᱚ ᱞᱤᱰ ᱦᱚᱪᱚᱜ ᱠᱟᱱᱟ, ᱥᱮ ᱱᱚᱝᱠᱟ ᱠᱚ ᱞᱤᱰ ᱦᱚᱪᱚ ᱠᱟᱱᱟ ᱡᱮ ᱵᱷᱳᱴ ᱥᱚᱢᱚᱭ ᱫᱚ ᱱᱩᱠᱩ ᱫᱚ ᱥᱟᱱᱟᱢ ᱠᱚ ᱪᱷᱤᱱᱱᱟᱹ ᱵᱷᱤᱱᱱᱟᱹ ᱪᱟᱵᱟ, ᱱᱩᱠᱩᱣᱟᱜ ᱵᱷᱳᱴ ᱫᱟᱜ ᱛᱮ ᱪᱟᱞᱟᱜ ᱠᱟᱱ ᱛᱟᱠᱚ ᱞᱮᱠᱟ ᱜᱮ ᱵᱩᱡᱷᱟᱹᱜ ᱠᱟᱱᱟ᱾ ᱟᱫᱚ ᱮᱸᱰᱮᱠᱷᱟᱱ ᱟᱛᱳ ᱦᱚᱲ ᱱᱤᱛᱚᱜ ᱱᱚᱝᱠᱟᱱ ᱵᱚᱧᱪᱤᱛ ᱨᱮᱠᱚ ᱦᱮᱡ ᱮᱱᱟ, ᱟᱛᱳ ᱦᱚᱲ ᱥᱟᱶᱛᱮ ᱞᱤᱰᱟᱨ ᱠᱚᱢᱟ ᱠᱚ ᱦᱩᱭ ᱟᱠᱟᱱ ᱜᱮ ᱵᱚᱧᱪᱤᱛ, ᱟᱛᱳ ᱦᱚᱲ ᱦᱚᱸ ᱯᱩᱨᱟᱹᱯᱩᱨᱤ ᱵᱚᱧᱪᱤᱛ ᱨᱮᱠᱚ ᱦᱮᱡ ᱪᱟᱵᱟᱭᱮᱱᱟ ᱱᱤᱛᱚᱜ ᱫᱚ᱾ ᱵᱮᱱᱤᱯᱷᱤᱴ ᱱᱚᱰᱮ ᱪᱮᱫ ᱜᱮ ᱵᱟᱹᱱᱩᱜᱼᱟ᱾ ᱥᱚᱨᱠᱟᱨ ᱡᱮ ᱵᱮᱱᱤᱯᱷᱤᱴ ᱥᱚᱨᱠᱟᱨ ᱠᱷᱚᱱ ᱦᱚᱸᱠᱚ ᱦᱟᱛᱟᱣᱟ, ᱱᱤᱛᱚᱜ ᱪᱟᱵᱟᱭᱮᱱ ᱛᱟᱠᱚᱣᱟ ᱚᱱᱟ ᱫᱚ᱾ ᱚᱠᱟ ᱞᱮᱠᱟ ᱛᱮᱠᱚ ᱦᱟᱛᱟᱣᱟ? ᱟᱫᱚ ᱢᱟᱱᱰᱤ ᱜᱚᱢᱠᱮ, ᱫᱚ ᱱᱚᱝᱠᱟ ᱠᱟᱱᱟ, ᱛᱷᱚᱲᱟ ᱱᱚᱣᱟ ᱨᱮᱧ ᱵᱤᱥᱞᱮᱥᱚᱱᱟ᱾ ᱵᱤᱥᱞᱮᱥᱚᱱ ᱢᱟᱱᱮ ᱢᱤᱫᱴᱮᱱ ᱱᱩᱠᱩ ᱫᱟᱫᱨᱟ ᱦᱚᱲ, ᱵᱚᱲᱚ ᱵᱚᱭᱦᱟ ᱥᱚᱝᱜᱚᱴᱷᱚᱱ ᱨᱮᱱ ᱠᱟᱱᱟᱭ, ᱠᱮᱱᱫᱨᱤᱭᱚ ᱠᱚᱢᱤᱴᱤ ᱨᱮᱱ ᱥᱮᱠᱨᱮᱴᱟᱨᱤ ᱠᱟᱱᱟᱭ, ᱡᱟᱦᱟᱸᱭ ᱫᱚ ᱱᱤᱛᱚᱜ ᱵᱟᱰᱟᱭ ᱜᱮ ᱪᱷᱟᱛᱨᱚ ᱥᱚᱝᱜᱚᱴᱷᱚᱱ, ᱩᱱᱠᱩ ᱠᱮᱱᱫᱨᱤᱭᱚ ᱠᱚᱢᱤᱴᱤ ᱨᱮᱱ ᱥᱮᱠᱨᱮᱴᱟᱨᱤ ᱠᱟᱱᱟᱭ᱾ ᱢᱤᱫ ᱡᱟᱭᱜᱟ ᱨᱮ ᱟᱞᱮ ᱞᱮ ᱫᱩᱲᱩᱵ ᱞᱮᱱᱟ᱾ ᱩᱱᱤ ᱢᱤᱫᱴᱮᱱ ᱠᱟᱛᱷᱟᱭ ᱢᱮᱛᱟᱣᱫᱤᱧ ᱛᱟᱦᱮᱱᱟ, ᱢᱤᱛᱟᱹᱧ ᱠᱟᱱᱟ, "ᱫᱟᱫᱟ, ᱟᱯᱮ ᱡᱚᱛᱚ ᱯᱚᱞᱤᱴᱤᱠᱮᱞ ᱮᱠᱟᱞ ᱵᱟᱯᱮ ᱵᱟᱰᱟᱭᱟ, ᱟᱨ ᱚᱱᱟ ᱛᱮᱜᱮ ᱟᱯᱮ ᱫᱚ ᱵᱟᱯᱮ ᱪᱟᱞᱟᱜ ᱠᱟᱱᱟ, ᱵᱟᱯᱮ ᱰᱮᱵᱷᱞᱚᱯ ᱫᱟᱲᱮᱭᱟᱜ ᱠᱟᱱᱟ᱾ ᱪᱮᱫ ᱞᱮᱠᱟᱛᱮ? ᱟᱯᱮ ᱢᱟ ᱵᱷᱳᱴ ᱦᱮᱡ ᱞᱮᱱᱠᱷᱟᱱ ᱢᱟ ᱟᱫᱚᱢ ᱢᱟ ᱦᱟᱱᱛᱮ ᱯᱮ ᱪᱟᱞᱟᱜᱼᱟ, ᱟᱫᱚᱢ ᱢᱟ ᱱᱟᱛᱮ ᱯᱮ ᱪᱟᱞᱟᱜᱼᱟ, ᱟᱯᱮ ᱢᱟ ᱚᱠᱚᱭ ᱜᱟᱨᱰ ᱨᱮᱜᱮ ᱵᱟᱯᱮ ᱛᱟᱦᱮᱱ ᱠᱟᱱᱟ᱾ ᱛᱚ ᱟᱯᱮ ᱢᱟᱲᱟᱝ ᱫᱚ ᱟᱯᱮ ᱮᱠᱚᱛᱟ ᱨᱮ ᱦᱤᱡᱩᱜ ᱯᱮ, ᱟᱨ ᱮᱠᱚᱛᱟ ᱨᱮ ᱦᱤᱡᱩᱜ ᱯᱮ, ᱮᱠᱚᱛᱟ ᱨᱮ ᱦᱮᱡ ᱠᱟᱛᱮ ᱟᱯᱮ ᱡᱟᱦᱟᱸᱭ ᱴᱷᱮᱡ ᱜᱮ ᱢᱤᱫ ᱴᱷᱮᱡ ᱵᱷᱚᱨᱥᱟᱜ ᱯᱮ, ᱢᱤᱫ ᱦᱚᱲ ᱴᱷᱮᱡ ᱵᱷᱚᱨᱥᱟᱜ ᱯᱮ᱾ ᱢᱟᱱᱮ ᱟᱡᱟᱭ ᱯᱮ, ᱚᱱᱟ ᱞᱟᱦᱟ ᱨᱮᱫᱚ ᱟᱞᱚ ᱯᱮ ᱴᱷᱤᱠ ᱦᱟᱛᱟᱲᱟ᱾ ᱡᱚᱠᱷᱚᱱ ᱯᱮ ᱟᱡᱟᱭ ᱠᱮᱫᱟ ᱱᱩᱭ ᱡᱤᱛᱟᱹᱜ ᱨᱮᱭᱟᱜ ᱥᱚᱢᱵᱷᱟᱵᱚᱱᱟ ᱚᱫᱷᱤᱠ, ᱟᱯᱮ ᱮᱠᱫᱚᱢ ᱥᱚᱨᱠᱟᱨ ᱚᱠᱚᱭ ᱢᱚᱱᱛᱨᱤ ᱚᱠᱚᱭ ᱦᱩᱭᱩᱜᱼᱟ, ᱮᱠᱫᱚᱢ ᱠᱷᱩᱵ ᱵᱤᱥᱞᱮᱥᱚᱱ ᱦᱩᱭᱩᱜ ᱞᱟᱜᱟᱜᱼᱟ, ᱠᱤᱱᱛᱩ ᱚᱱᱠᱟᱭ ᱢᱤᱛᱟᱹᱧ ᱠᱟᱱᱟ, ᱠᱷᱩᱵ ᱠᱟᱡᱟᱠ ᱵᱤᱥᱞᱮᱥᱚᱱ ᱯᱮ, ᱵᱟᱠᱷᱟᱡ ᱴᱷᱚᱠᱚᱜ ᱟᱯᱮ᱾ ᱟᱯᱮ ᱚᱠᱚᱭ ᱛᱩᱞᱩᱡ ᱪᱚᱯᱮ ᱮᱜᱽᱨᱤ ᱢᱮᱱᱟᱜᱼᱟ, ᱚᱠᱚᱭᱴᱟᱜ ᱛᱩᱞᱩᱡ ᱯᱮ ᱮᱜᱽᱨᱤ ᱠᱟᱱᱟ, ᱢᱮᱱᱠᱷᱟᱱ ᱚᱠᱚᱭᱴᱟᱜ ᱪᱚᱭ ᱡᱤᱛᱟᱹᱣ᱾ ᱟᱫᱚ ᱚᱱᱟ ᱮᱠᱫᱚᱢ ᱟᱯᱮ ᱢᱤᱫ ᱚᱠᱛᱮ ᱫᱚ ᱴᱷᱤᱠ ᱛᱮ ᱧᱮᱞ ᱯᱮ, ᱟᱱᱫᱟᱡᱽ ᱯᱮ, ᱠᱷᱩᱵ ᱥᱟᱨᱵᱷᱮ ᱯᱮ, ᱠᱷᱩᱵ CID ᱯᱮ, ᱚᱠᱚᱭᱮ ᱡᱤᱛᱟᱹᱜᱼᱟᱭ, ᱡᱤᱛᱟᱹᱜ ᱯᱮ ᱟᱱᱫᱟᱡᱽ ᱠᱮᱫᱟ, ᱢᱩᱪᱟᱹᱫ ᱨᱮ ᱩᱱᱤ ᱵᱤᱫᱷᱟᱭᱚᱠ ᱛᱩᱞᱩᱡ ᱟᱯᱮ ᱥᱮ ᱩᱱᱠᱩ ᱫᱚᱞ ᱛᱩᱞᱩᱡ ᱟᱯᱮ ᱚᱞ ᱯᱮ, ᱮᱠᱚᱨᱰ ᱯᱮ, ᱫᱩᱲᱩᱵ ᱯᱮ ᱥᱤᱠᱨᱮᱴᱞᱤ, ᱟᱨ ᱢᱮᱛᱟᱭ ᱢᱟ, ᱟᱞᱮ ᱡᱟᱹᱛᱟᱜ ᱱᱤᱱᱟᱹᱜ ᱵᱷᱳᱴ ᱢᱮᱱᱟᱜᱼᱟ, ᱟᱨ ᱱᱤᱱᱟᱹᱜ ᱵᱷᱳᱴ ᱫᱚ ᱟᱢᱮᱢ ᱧᱟᱢᱟ, ᱠᱤᱱᱛᱩ ᱟᱞᱮᱭᱟᱜ ᱣᱟᱫᱟ ᱱᱚᱣᱟ, ᱱᱚᱣᱟ ᱰᱟᱦᱟᱨ, ᱱᱚᱣᱟ ᱵᱟᱸᱫᱷᱟ, ᱱᱚᱝᱠᱟ, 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 ᱟᱞᱮᱭᱟᱜ ᱱᱚᱝᱠᱟ ᱢᱮᱱᱟᱜᱼᱟ᱾ ᱟᱨ ᱟᱞᱮ ᱡᱟᱹᱛ ᱫᱚ ᱟᱞᱮ ᱟᱯᱥᱩ ᱠᱷᱚᱡ ᱜᱮ ᱱᱚᱣᱟ ᱫᱚᱞᱮ ᱱᱚᱝᱠᱟᱭᱮᱫ ᱠᱟᱱᱛᱮ, ᱟᱞᱮ ᱫᱚ ᱟᱞᱮ ᱫᱚᱞᱮ ᱱᱚᱝᱠᱟᱭᱮᱫᱟ, ᱟᱨ ᱚᱱᱟ ᱤᱭᱟᱹ ᱛᱮᱜᱮ ᱟᱞᱮ ᱫᱚ ᱵᱟᱭ ᱪᱟᱱᱥ ᱡᱩᱫᱤ ᱩᱱᱤ ᱦᱟᱨᱟᱣ ᱞᱮᱱᱠᱷᱟᱡ ᱨᱮᱦᱚᱸ, ᱦᱟᱨᱟᱣ ᱞᱮᱱᱠᱷᱟᱡ ᱨᱮᱦᱚᱸᱭ, ᱮᱱᱦᱚᱸ ᱟᱞᱮᱭᱟᱜ ᱵᱷᱳᱴ ᱫᱚ ᱢᱤᱫ ᱴᱷᱮᱡ ᱜᱮ ᱪᱟᱞᱟᱜᱼᱟ᱾ ᱢᱟᱱᱮ ᱚᱠᱚᱭ ᱴᱷᱮᱡ ᱦᱚᱸ ᱵᱟᱝ ᱪᱟᱞᱟᱜᱼᱟ᱾ ᱟᱯᱮ ᱦᱚᱸ ᱱᱚᱣᱟ ᱞᱮᱵᱮᱞ ᱛᱮᱯᱮ ᱦᱮᱡ ᱞᱮᱱᱠᱷᱟᱡ ᱴᱷᱤᱠᱚᱜᱼᱟ᱾ ᱟᱫᱚ ᱢᱤᱫ ᱫᱚᱢ ᱫᱚᱞᱤᱧ ᱠᱟᱛᱷᱟ ᱞᱮᱫ ᱜᱮᱭᱟ, ᱢᱟ ᱛᱚᱵᱮ ᱱᱚᱣᱟ ᱠᱚᱭᱮᱠᱴᱟ ᱥᱚᱢᱚᱥᱴᱤ ᱨᱮᱫᱚ ᱟᱵᱚ ᱡᱟᱹᱛ ᱟᱨ ᱟᱵᱚ ᱡᱟᱹᱛ ᱢᱤᱞᱟᱹᱣ ᱠᱟᱛᱮ ᱵᱚᱱ ᱱᱚᱝᱠᱟᱭᱟ᱾ ᱛᱟᱭᱚᱢ ᱛᱮ ᱫᱚ ᱵᱟᱝ ᱦᱩᱭ ᱞᱮᱱᱟ, ᱟᱠᱚ ᱛᱟᱞᱟ ᱨᱮ ᱪᱮᱫ ᱪᱚ ᱮᱜᱮᱲ ᱵᱮᱜᱮᱲ ᱦᱮᱡ ᱮᱱᱟ ᱡᱟᱹᱱᱤᱡ, ᱚᱠᱟ ᱞᱮᱠᱟ ᱪᱚᱝ᱾ ᱦᱮᱸ, ᱟᱫᱚ ᱢᱟᱨᱰᱤ ᱜᱚᱢᱠᱮ, ᱴᱷᱤᱠ ᱜᱮᱭᱟ᱾ ᱱᱚᱜᱼᱚᱭ ᱡᱮ ᱞᱟᱹᱭ ᱠᱮᱫ, ᱟᱨ ᱱᱤᱛᱤᱧ ᱧᱮᱞ ᱠᱮᱫᱟ ᱟᱞᱮᱭᱟᱜ ᱥᱚᱢᱚᱥᱴᱤ ᱨᱮᱭᱟᱜ ᱠᱟᱛᱷᱟ, ᱱᱩᱠᱩ ᱞᱟᱦᱟᱛᱮ ᱵᱟᱠᱚ ᱵᱩᱡᱷᱟᱹᱜ ᱠᱟᱱ ᱛᱟᱦᱮᱱᱟ, ᱵᱟᱠᱚ ᱵᱩᱡᱷᱟᱹᱜ ᱠᱟᱱ ᱛᱟᱦᱮᱱᱟ, ᱵᱟᱠᱚ ᱵᱩᱡᱷᱟᱹᱜ ᱠᱟᱱ ᱛᱟᱦᱮᱱᱟ᱾ ᱮᱠᱫᱚᱢ ᱯᱨᱮᱥ ᱢᱤᱴ ᱠᱚ, ᱟᱨ ᱢᱟᱱᱮ ᱛᱤᱱᱟᱹᱜ ᱡᱚᱱᱟ ᱢᱮᱱᱟᱜ ᱠᱚ ᱛᱤᱧᱟ ᱛᱚ, ᱰᱷᱮᱨ ᱰᱷᱮᱨ ᱛᱚ᱾ ᱟᱞᱮ ᱚᱠᱚᱭ ᱚᱱᱟ ᱱᱟᱠᱷᱟ ᱨᱮᱱ, ᱩᱱᱠᱩ ᱫᱚ ᱫᱟᱫᱟ ᱵᱚᱭᱦᱟ ᱠᱟᱱ ᱜᱮᱭᱟ ᱠᱚ᱾ ᱛᱚ ᱩᱱᱠᱩ ᱱᱤᱛᱚᱜ ᱡᱮ ᱮᱠᱫᱚᱢ ᱢᱟᱱᱮ ᱱᱚᱝᱠᱟ ᱠᱚ ᱵᱷᱳᱴ ᱟᱫᱮᱭᱟ, ᱢᱟᱱᱮ ᱫᱩᱲᱩᱵ ᱱᱟᱠᱚ ᱚᱠᱟ ᱨᱮᱪᱚᱝ᱾ ᱫᱩᱲᱩᱵ ᱱᱟᱠᱚ ᱟᱨ ᱢᱩᱪᱟᱹᱫ ᱨᱮ ᱱᱚᱝᱠᱟ ᱠᱚ ᱵᱷᱳᱴ ᱟᱫᱮᱭᱟ, ᱮᱠᱫᱚᱢ ᱵᱤᱞᱠᱩᱞ᱾ ᱢᱟᱱᱮ ᱚᱱᱮ ᱠᱚ ᱢᱮᱱᱟ ᱛᱷᱟᱹᱨᱤ ᱨᱮᱭᱟᱜ ᱥᱟᱹᱠᱲᱤ ᱢᱤᱫᱴᱮᱡ ᱦᱚᱸ ᱵᱟᱝ ᱦᱟᱱᱛᱮ ᱱᱟᱛᱮ ᱞᱮᱱᱟ᱾ ᱚᱱᱟᱛᱮ ᱩᱱᱤ ᱢᱟ ᱮᱠᱫᱚᱢ ᱟᱹᱰᱤ ᱟᱸᱴᱮ ᱠᱩᱥᱤᱭᱮᱱᱟ᱾ ᱚᱱᱟ ᱠᱟᱛᱷᱟ ᱜᱮ ᱞᱟᱹᱭ ᱠᱮᱫ ᱟᱞᱮ᱾ ᱟᱫᱚ ᱴᱷᱤᱠ ᱜᱮᱭᱟ᱾ ᱟᱫᱚ ᱢᱟᱨᱰᱤ ᱜᱚᱢᱠᱮ, ᱟᱭᱢᱟ ᱴᱟᱭᱤᱢ ᱦᱩᱭᱱᱟ᱾ ᱚᱠᱚᱭ ᱦᱚᱸ, ᱟᱵᱚ ᱢᱟ ᱮᱠᱫᱚᱢ ᱱᱮᱛᱟ ᱛᱮ ᱯᱮᱨᱮᱡ ᱪᱟᱵᱟᱣ ᱟᱠᱟᱱ ᱦᱳ᱾ ᱦᱮᱸ, ᱟᱹᱰᱤ ᱰᱷᱮᱨ ᱱᱮᱛᱟ, ᱟᱹᱰᱤ ᱱᱮᱛᱟ᱾ ᱟᱹᱰᱤ ᱜᱟᱱ ᱱᱮᱛᱟ᱾ ᱢᱤᱫᱴᱮᱱ ᱩᱫᱟᱦᱚᱨᱚᱱ, ᱢᱤᱫᱴᱮᱱ ᱜᱷᱟᱨᱚᱸᱡᱽ ᱨᱮ ᱡᱩᱫᱤ ᱡᱚᱛᱚ ᱦᱟᱹᱱᱤ ᱜᱤᱫᱽᱨᱟᱹ ᱦᱚᱸ ᱫᱮᱣᱟᱱᱤ, ᱟᱯᱟᱛ ᱛᱮᱡ ᱫᱮᱣᱟᱱᱤ, ᱮᱸᱜᱟᱛ ᱛᱮᱡ ᱫᱮᱣᱟᱱᱤ, ᱠᱤᱢᱤᱱ ᱛᱮᱡ ᱫᱮᱣᱟᱱᱤ ᱠᱷᱟᱡ, ᱜᱷᱟᱨᱚᱸᱡᱽ ᱫᱚ ᱵᱟᱹᱲᱤᱡ᱾ ᱦᱳᱭ᱾ ᱟᱵᱚ ᱫᱚ ᱟᱫᱚ ᱚᱱᱟ ᱠᱟᱱ ᱜᱮᱭᱟ, ᱟᱵᱚᱣᱟᱜ ᱥᱚᱨᱵᱚᱱᱟᱥ ᱫᱚ ᱱᱚᱣᱟ ᱠᱟᱱ ᱜᱮᱭᱟ᱾ ᱟᱵᱚᱣᱟᱜ ᱡᱩᱢᱤᱫ ᱵᱟᱹᱱᱩᱜᱼᱟ, ᱡᱩᱢᱤᱫ ᱵᱟᱹᱱᱩᱜ ᱨᱮᱜᱮ ᱥᱚᱨᱵᱚᱱᱟᱥ ᱫᱚ ᱦᱩᱭᱩᱜᱼᱟ᱾ ᱟᱫᱚ ᱢᱟᱨᱰᱤ ᱜᱚᱢᱠᱮ, ᱟᱭᱢᱟ ᱠᱟᱛᱷᱟ ᱞᱟᱝ ᱥᱚᱞᱦᱟ ᱠᱮᱫᱟ, ᱟᱭᱢᱟ ᱠᱟᱛᱷᱟ ᱟᱢᱮᱢ ᱞᱟᱹᱭ ᱩᱰᱩᱠ ᱠᱮᱫᱟ, ᱟᱭᱢᱟᱢ ᱵᱤᱥᱞᱮᱥᱚᱱ ᱠᱮᱫᱟ᱾ ᱟᱫᱚ ᱱᱤᱛᱚᱜ ᱥᱚᱢᱚᱭ ᱰᱷᱮᱨ ᱪᱟᱞᱟᱣ ᱮᱱᱟ, ᱟᱫᱚ ᱛᱮᱦᱮᱧᱟᱜ ᱵᱤᱥᱞᱮᱥᱚᱱ ᱫᱚ ᱱᱚᱰᱮ ᱜᱮᱞᱟᱝ ᱢᱩᱪᱟᱹᱫᱟ᱾ ᱟᱫᱚ ᱟᱨ ᱚᱱᱟ ᱥᱚᱢᱚᱭ ᱚᱠᱛᱮ ᱨᱮ ᱱᱚᱝᱠᱟᱱᱟᱜ ᱵᱤᱥᱞᱮᱥᱚᱱ ᱞᱟᱝ ᱟᱹᱜᱩᱭᱟ, ᱢᱮᱱᱠᱷᱟᱱ ᱛᱮᱦᱮᱧᱟᱜ ᱨᱮᱫᱚ ᱱᱚᱰᱮ ᱜᱮᱞᱟᱝ ᱢᱩᱪᱟᱹᱫᱟ᱾ ᱢᱟ ᱡᱚᱦᱟᱨ᱾